Hi everyone, welcome back to another video. ᱵᱟᱭ ᱫᱷᱚᱨᱟ ᱠᱟᱱᱟ ᱫᱷᱚᱨᱟ ᱫᱚ, ᱢᱟᱱᱮ ᱥᱟᱣᱩᱱᱰ ᱫᱚ ᱱᱟᱦᱟᱜ ᱵᱟᱭ ᱦᱤᱡᱩᱜᱼᱟ᱾ ᱦᱮᱸ᱾ Hi everyone, welcome back to another video. So ᱤᱧ ᱢᱟᱨᱥᱟᱞ, ᱟᱯᱮ ᱯᱮ ᱧᱮᱞᱟ ᱢᱟᱨᱥᱟᱞ ᱢᱩᱨᱢᱩ ᱤᱭᱩᱴᱩᱵᱽ ᱪᱮᱱᱮᱞ ᱨᱮ ᱡᱚᱛᱚ ᱠᱚ ᱥᱟᱹᱜᱩᱱ ᱫᱟᱨᱟᱢ᱾ ᱛᱚ ᱛᱮᱦᱮᱧ ᱟᱵᱚ ᱵᱚᱱ ᱦᱮᱡ ᱟᱠᱟᱱᱟ ᱱᱟᱦᱟᱜ ᱱᱚᱰᱮ ᱯᱟᱠᱲᱟ ᱡᱟᱱᱛᱟᱲ ᱥᱮᱫ᱾ ᱛᱚ ᱱᱚᱣᱟ ᱡᱟᱱᱛᱟᱲ ᱨᱮᱱᱟᱜ ᱵᱷᱤᱰᱤᱭᱳ ᱜᱮ ᱛᱮᱦᱮᱧ ᱫᱚᱵᱚᱱ ᱧᱮᱞᱟ, ᱡᱚᱛᱚ ᱦᱚᱲ ᱠᱞᱤᱯᱥ ᱠᱚ, ᱟᱨ ᱮᱱᱡᱚᱭ ᱯᱮ ᱛᱟᱵᱚᱱ ᱵᱷᱤᱰᱤᱭᱳ ᱧᱮᱞ ᱟᱯᱮ᱾ ᱡᱟᱦᱟᱸ ᱛᱤᱱᱟᱹᱜ ᱜᱮ ᱱᱟᱦᱟᱜ ᱯᱚᱥᱤᱵᱚᱞ ᱱᱟᱦᱟᱜ ᱡᱚᱛᱚᱣᱟᱜ ᱤᱧ ᱫᱮᱠᱷᱟᱣ ᱟᱯᱮᱭᱟ, ᱛᱚ ᱟᱯᱮ ᱮᱱᱡᱚᱭ ᱯᱮ᱾ ᱟᱨ ᱛᱚ ᱯᱷᱟᱭᱱᱟᱞᱤ ᱛᱟᱵᱚᱱ ᱟᱞᱮ ᱞᱮ ᱥᱮᱴᱮᱨ ᱮᱱᱟ ᱱᱚᱰᱮ ᱤᱭᱟᱹ ᱨᱮ, ᱯᱟᱠᱲᱟ ᱡᱟᱱᱛᱟᱲ᱾ ᱟᱨ ᱪᱟᱞᱟᱜ ᱱᱚᱜᱼᱚᱭ ᱱᱚᱝᱠᱟ ᱦᱚᱲ ᱠᱚᱠᱚ ᱵᱷᱤᱲ ᱟᱠᱟᱱᱟ, ᱧᱮᱞ ᱠᱚᱯᱮ ᱛᱟᱵᱚᱱ᱾ ᱟᱨ ᱟᱞᱮ ᱦᱚᱸᱞᱮ ᱪᱟᱞᱟᱜ ᱠᱟᱱᱟ᱾ So guys, welcome to ᱯᱟᱠᱲᱟ ᱡᱟᱱᱛᱟᱲ᱾ ᱟᱨ ᱦᱟᱱᱛᱮ ᱨᱮᱱᱟᱜ ᱛᱟᱵᱚᱱ ᱵᱩᱨᱩ, ᱡᱟᱦᱟᱸ ᱨᱮᱠᱚ ᱫᱮᱡᱚᱜ ᱠᱟᱱᱟ ᱦᱚᱲ ᱠᱚ᱾ ᱟᱨ ᱟᱞᱮ ᱫᱚ ᱱᱤᱛᱚᱜ ᱞᱮ ᱥᱮᱴᱮᱨ ᱮᱱᱟ, ᱜᱟᱹᱰᱤ ᱠᱚ ᱠᱟᱹᱴᱤᱡ ᱞᱮ ᱯᱟᱨᱠᱤᱝ ᱵᱟᱲᱟ ᱠᱟᱫᱟ᱾ ᱟᱨ ᱵᱟᱥ ᱤᱱᱟᱹᱜ ᱛᱮᱜᱮ ᱴᱟᱭᱤᱢ ᱦᱩᱭᱮᱱᱟ 4:30᱾ ᱟᱨ ᱱᱚᱜᱼᱚᱭ ᱱᱚᱣᱟ ᱫᱚ ᱤᱧᱟᱹᱜ ᱠᱟᱱᱟ ᱱᱟᱦᱟᱜ ᱯᱷᱤᱭᱩᱪᱟᱨ ᱵᱟᱭᱤᱠ, ᱧᱮᱞ ᱧᱚᱜ ᱠᱟᱜ ᱯᱮ᱾ ᱯᱷᱤᱭᱩᱪᱟᱨ ᱱᱚᱣᱟ ᱱᱟᱦᱟᱜ ᱤᱧ ᱦᱟᱛᱟᱣᱟ ᱛᱟᱵᱚᱱ᱾ ᱟᱯᱮᱭᱟᱜ ᱥᱟᱯᱳᱨᱴ ᱡᱩᱫᱤ ᱛᱟᱦᱮᱱᱟ, ᱜᱟᱯᱟ ᱢᱮᱭᱟᱝ ᱜᱤᱧ ᱟᱹᱜᱩᱭᱟ, ᱤᱱᱥᱴᱚᱞᱢᱮᱱᱴ ᱛᱮ ᱨᱮᱦᱚᱸ᱾ ᱡᱚᱛᱚ ᱜᱮ ᱨᱩᱣᱟᱹᱲ ᱡᱚᱠᱷᱟᱡ ᱤᱫᱤ ᱛᱚᱨᱟ ᱦᱩᱭᱩᱜᱼᱟ᱾ ᱵᱟᱥ᱾ ᱟᱨ ᱦᱟᱱᱛᱮ ᱨᱮ ᱡᱟᱱᱛᱟᱲ ᱦᱩᱭᱩᱜ ᱠᱟᱱᱟ ᱪᱮᱛᱟᱱ ᱨᱮ ᱱᱟᱦᱟᱜ, ᱦᱮᱸ᱾ ᱟᱞᱮ ᱢᱟᱞᱮ ᱰᱮᱨᱤ ᱟᱠᱟᱱ ᱜᱮᱭᱟ ᱤᱱᱠᱟᱹ ᱱᱤᱠᱟᱹᱛᱮ ᱜᱟᱹᱰᱤ ᱯᱟᱨᱠᱤᱝ ᱵᱟᱠᱷᱨᱟ᱾ ᱱᱚᱰᱮ ᱫᱚ ᱡᱚᱛᱚ ᱥᱴᱟᱭᱞᱤᱥ ᱵᱟᱭᱤᱠ ᱦᱮᱱᱟᱜᱼᱟ, ᱡᱟᱦᱟᱸ ᱛᱤᱱᱟᱹᱜ ᱠᱚ ᱫᱚᱦᱚ ᱟᱠᱟᱫ ᱡᱚᱛᱚ ᱥᱴᱟᱭᱤᱞ ᱵᱟᱞᱟ ᱠᱚ ᱫᱚᱦᱚ ᱟᱠᱟᱫᱼᱟ᱾ ᱟᱨ ᱟᱞᱮᱭᱟᱜ ᱞᱟᱹᱜᱤᱫ ᱫᱚ ᱱᱚᱰᱮ ᱫᱚ ᱵᱟᱝ ᱠᱟᱱᱟ᱾ ᱯᱷᱤᱭᱩᱪᱟᱨ ᱨᱮ ᱦᱤᱡᱩᱜᱼᱟ ᱱᱚᱣᱟ ᱠᱷᱚᱡᱟᱜ ᱵᱮᱥᱟ᱾ ᱟᱨᱮ ᱱᱩᱠᱩᱭᱤᱡ ᱵᱟᱯ ᱱᱟᱦᱟᱜ ᱦᱤᱡᱩᱜᱼᱟ ᱢᱤᱫ ᱫᱤᱱ, ᱟᱯᱮ ᱛᱟᱞᱟᱨᱮ ᱛᱟᱦᱮᱱᱟᱭ, ᱴᱷᱤᱠᱟᱹ ᱠᱟᱜ ᱯᱮ᱾ ᱧᱮᱞ ᱯᱮ, ᱱᱚᱜᱼᱚᱭ ᱱᱚᱝᱠᱟ ᱛᱟᱵᱚᱱ ᱦᱚᱲ ᱠᱚ ᱵᱷᱤᱲ ᱵᱟᱲᱟ ᱟᱠᱟᱱᱟ ᱠᱚ᱾ ᱟᱨ ᱯᱟᱹᱪᱷᱞᱟᱹ ᱠᱚᱨᱮ ᱦᱚᱸ ᱱᱚᱜᱼᱚᱭ ᱱᱚᱝᱠᱟ ᱟᱞᱮ ᱨᱮᱱ ᱛᱟᱞᱮ ᱡᱟᱦᱟᱸ ᱯᱟᱨᱴᱤ ᱠᱚᱯᱮ ᱧᱮᱞ ᱟᱠᱟᱫ ᱜᱮᱭᱟ ᱤᱭᱩᱴᱩᱵᱽ ᱵᱟᱞᱟ, ᱛᱚ ᱟᱞᱮ ᱫᱚ ᱤᱱᱠᱩ ᱜᱮᱞᱮ ᱦᱮᱡ ᱟᱠᱟᱱᱟ ᱟᱨ ᱟᱫᱷᱟ ᱪᱷᱚᱲᱮ ᱫᱚ ᱵᱟᱠᱚ ᱦᱮᱡ ᱟᱠᱟᱱᱟ᱾ ᱪᱚᱞᱚ, ᱱᱤᱛᱚᱜ ᱫᱚ ᱱᱟᱦᱟᱜ ᱦᱟᱱᱛᱮ ᱜᱮ ᱟᱹᱰᱤ ᱥᱟᱺᱜᱤᱧ ᱛᱟᱲᱟᱢ ᱦᱩᱭ ᱟᱞᱮᱭᱟ, ᱞᱟᱜᱽ ᱵᱷᱟᱜᱽ 1 ᱠᱤᱞᱳᱢᱤᱴᱟᱨ ᱜᱟᱱ᱾ ᱟᱨ ᱦᱟᱸᱰᱮ ᱫᱚ ᱡᱟᱦᱟᱸ ᱧᱮᱞᱚᱜ ᱠᱟᱱᱟ, ᱯᱤᱝᱠ ᱯᱤᱝᱠ ᱡᱟᱦᱟᱸ ᱧᱮᱞᱚᱜ ᱠᱟᱱᱟ ᱚᱱᱟ ᱵᱩᱨᱩ ᱴᱷᱮᱱ, ᱛᱚ ᱚᱱᱟ ᱫᱚ ᱱᱟᱦᱟᱜ ᱯᱟᱞᱮ ᱥᱤᱲᱤ ᱠᱟᱱᱟ᱾ ᱚᱸᱰᱮ ᱥᱤᱲᱤ ᱦᱮᱱᱟᱜᱼᱟ, ᱚᱱᱟ ᱪᱮᱛᱟᱱ ᱨᱮᱠᱚ ᱵᱚᱸᱜᱟᱭᱟ᱾ ᱟᱨ ᱦᱟᱱᱛᱮ ᱫᱚ ᱪᱮᱛᱟᱱ ᱨᱮᱫᱚ ᱚᱸᱰᱮ ᱫᱚ ᱦᱚᱲ ᱠᱚ ᱫᱮᱡᱚᱜ ᱠᱟᱱᱟ᱾ ᱟᱞᱮ ᱦᱚᱸᱞᱮ ᱴᱨᱟᱭᱮᱫᱼᱟ ᱫᱮᱡᱚᱜ ᱞᱟᱹᱜᱤᱫ᱾ ᱡᱟᱦᱟᱸ ᱛᱤᱱᱟᱹᱜ ᱜᱮ ᱱᱟᱦᱟᱜ ᱛᱟᱦᱮᱱ ᱠᱟᱱᱟ ᱫᱮᱡᱚᱜ ᱨᱮᱱᱟᱜ ᱵᱷᱤᱰᱤᱭᱳ, ᱛᱚ ᱚᱱᱟ ᱠᱞᱤᱯᱥ ᱟᱯᱮ ᱡᱚᱛᱚ ᱯᱮ ᱧᱮᱞᱟ᱾ So enjoy it bro, chill. ᱱᱤᱛᱚᱜ ᱦᱮᱡ ᱠᱟᱛᱮ ᱫᱟᱜ ᱰᱤᱥᱴᱟᱵ ᱮᱫ ᱞᱮᱭᱟ ᱛᱟᱵᱚᱱ᱾ ᱠᱭᱟ ᱠᱟᱨ ᱥᱟᱠᱛᱮ ᱦᱚ, ᱛᱟᱭᱚᱢ ᱟᱠᱟᱱᱟᱞᱮ, ᱛᱟᱭᱚᱢ ᱛᱟᱭᱚᱢ ᱛᱮ ᱨᱮᱦᱚᱸ᱾ ᱟᱞᱮ ᱞᱮ ᱥᱮᱱᱚᱜ ᱠᱟᱱᱟ, ᱦᱚᱲ ᱠᱚ ᱨᱩᱣᱟᱹᱲ ᱠᱟᱱᱟ᱾ ᱱᱚᱝᱠᱟ ᱜᱮ ᱦᱩᱭᱩᱜᱼᱟ ᱦᱟᱞ᱾ सॉरी, सॉरी, गलती हो गया। ज़ुबान फिसल गया। ज़ुबान फिसल गया। ᱱᱚᱝᱠᱟ ᱛᱟᱵᱚᱱ ᱧᱮᱞ ᱯᱮ, ᱵᱷᱤᱲ ᱠᱷᱟᱛᱟᱨᱱᱟᱠ ᱵᱟᱞᱟ᱾ ᱯᱩᱨᱟᱹ ᱜᱟᱹᱰᱤ ᱨᱮ ᱟᱞᱮᱭᱟᱜ ᱴᱨᱟᱯᱷᱤᱠ ᱡᱟᱢ ᱟᱠᱟᱱᱟ ᱜᱟᱹᱰᱤ ᱛᱟᱞᱮ᱾ ᱟᱨ ᱯᱟᱹᱪᱷᱞᱟᱹ ᱥᱮᱫ ᱦᱚᱸ ᱱᱚᱝᱠᱟ ᱜᱮ ᱠᱷᱟᱛᱟᱨᱱᱟᱠ ᱡᱟᱢ ᱮᱱᱟ᱾ ᱯᱩᱞᱤᱥ ᱠᱚᱠᱚ ᱚᱠᱟᱭᱮᱱᱟ ᱵᱷᱟᱭ? ᱱᱚᱛᱮᱱᱟᱜ? अरे चलो, चलो, let's go. अरे भाई, हमसे नहीं होगा। ᱢᱟ, ᱢᱟ, ᱯᱟᱨᱚᱢ ᱢᱮ ᱜᱚᱢᱠᱮ᱾ ᱵᱷᱟᱭ, ᱱᱚᱜᱼᱚᱭ ᱱᱚᱝᱠᱟ ᱛᱟᱵᱚᱱ ᱥᱚᱜᱮ ᱥᱚᱜᱮ ᱛᱮ ᱪᱟᱞᱟᱣ ᱦᱩᱭᱩᱜ ᱠᱟᱱᱟ᱾ ᱧᱮᱞ ᱫᱟᱲᱮᱭᱟᱜ ᱠᱟᱱᱟ ᱯᱮ, ᱟᱞᱮ ᱠᱷᱟᱛᱟᱨᱱᱟᱠ᱾ ᱢᱟᱱᱮ, ᱪᱮᱫ ᱱᱟᱦᱟᱜ ᱪᱮᱠᱟ ᱦᱩᱭᱩᱜ ᱠᱟᱱᱟ ᱱᱚᱰᱮ? ᱯᱨᱟᱭᱤᱡᱽ ᱧᱟᱢᱚᱜ ᱠᱟᱱᱟ ᱵᱷᱟᱭ᱾ Let's go, let's go, go, go. ᱵᱟᱞᱟ ᱦᱚᱨ ᱧᱟᱢ ᱮᱱᱟ ᱠᱟᱱᱟ᱾ अरे भाई, let's go यार। Good job. ᱧᱮᱞ ᱠᱚᱯᱮ ᱦᱚᱲ ᱠᱚ ᱟᱨ ᱮᱱᱡᱚᱭ ᱯᱮ᱾ ᱵᱷᱤᱲ ᱧᱮᱞ ᱛᱮᱜᱮ ᱢᱚᱡᱟ ᱯᱮ ᱵᱩᱡᱷᱟᱹᱣᱟ᱾ ᱦᱚᱲ ᱞᱚᱥᱚᱫ ᱟᱛᱮ ᱠᱚ ᱪᱟᱞᱟᱜ ᱠᱟᱱᱟ, ᱚᱫᱟ ᱟᱛᱮ ᱠᱚ ᱪᱟᱞᱟᱜ ᱠᱟᱱᱟ, ᱮᱱ ᱨᱮᱦᱚᱸ ᱠᱚ ᱮᱱᱡᱚᱭ ᱟᱹᱜᱩ ᱧᱚᱜᱮᱫ ᱜᱮᱭᱟ᱾ ᱱᱚᱣᱟ ᱫᱚ ᱦᱩᱭᱩᱜ ᱠᱟᱱᱟ ᱛᱮᱦᱮᱧᱟᱜ ᱪᱮᱫ ᱪᱚᱝ ᱵᱟᱹᱧ ᱵᱟᱲᱟᱭᱟ, ᱥᱚᱨᱤ᱾ Sorry guys, sorry, sorry, sorry. ᱱᱚᱣᱟ ᱵᱷᱤᱲ ᱨᱮᱱᱟᱜ ᱮᱱᱡᱚᱭ ᱜᱮ ᱡᱚᱛᱚ ᱢᱟᱲᱟᱝ, ᱛᱟᱨᱯᱚᱨᱮ ᱢᱚᱧᱡᱤᱞ ᱢᱟ ᱟᱹᱵᱷᱤ ᱵᱟᱹᱠᱤ ᱦᱮ ᱵᱷᱟᱭ᱾ ᱵᱷᱟᱭ, ᱡᱚᱢ ᱡᱚᱢ ᱛᱮ ᱥᱮᱱ ᱦᱩᱭᱩᱜ ᱠᱟᱱᱟ ᱜᱟᱭᱥ᱾ ᱢᱟ, ᱦᱚᱲ ᱠᱚ ᱧᱮᱞ ᱠᱟᱛᱮ ᱮᱱᱡᱚᱭ ᱤᱫᱤ ᱯᱮ᱾ ᱟᱨ ᱱᱚᱝᱠᱟ ᱨᱳᱢᱟᱱᱴᱤᱠ ᱵᱷᱤᱲ ᱨᱮ ᱦᱮᱱᱟᱜ ᱠᱤᱱ ᱜᱮᱭᱟ ᱟᱵᱚ ᱫᱮᱞᱟ, ᱟᱵᱚ ᱟᱵᱚᱣᱟᱜ ᱡᱟᱭᱜᱟ ᱧᱮᱞ ᱢᱟ ᱜᱚᱝᱠᱮ᱾ go, bye, bye, bye. ᱱᱚᱝᱠᱟ ᱛᱮ ᱤᱫᱷᱟᱨ ᱥᱮ, ᱤᱫᱷᱟᱨ ᱥᱮ, ᱪᱚᱞ᱾ ᱵᱷᱟᱭ, ᱦᱚᱨ ᱵᱟᱹᱜᱤ ᱠᱟᱛᱮ ᱞᱮ ᱦᱮᱡ ᱮᱱᱟ᱾ ᱚᱱᱠᱟᱛᱮ ᱟᱹᱰᱤ ᱵᱷᱤᱲᱟ᱾ ᱦᱟᱱᱛᱮ ᱫᱚ ᱯᱷᱟᱸᱠᱟ ᱜᱮᱭᱟ, ᱚᱰᱚᱠ ᱦᱮᱡ ᱮᱱᱠᱷᱟᱱ ᱦᱟᱱᱛᱮ ᱯᱷᱟᱸᱠᱟ ᱵᱷᱟᱭ᱾ ᱟᱨᱮ ᱭᱟᱨ, ᱯᱟᱪᱷᱞᱟ ᱱᱚᱰᱮ ᱵᱷᱤᱛᱨᱤ ᱞᱮ ᱵᱚᱞᱚᱭᱮᱱᱟ ᱵᱷᱟᱭ, ᱦᱟᱱᱛᱮ ᱦᱚᱨ ᱯᱷᱟᱸᱠᱟᱭᱮᱱᱟ, ᱠᱭᱟ ᱦᱤ ᱵᱚᱞᱮ᱾ ᱪᱚᱞᱚ, ᱟᱨᱚ, ᱢᱟᱱᱮ, wow, enjoy it guys. ᱦᱚᱲ ᱵᱷᱤᱲ ᱨᱮᱱᱟᱜ ᱮᱱᱡᱚᱭ ᱯᱮ ᱢᱟᱲᱟᱝ, ᱛᱟᱯᱚᱨᱮ ᱵᱷᱤᱛᱨᱤ ᱨᱮᱱᱟᱜ᱾ ᱟᱞᱚᱭᱟ ᱚᱱᱠᱟᱭᱟ ᱯᱟᱱᱴᱩ᱾ ᱪᱮᱫ ᱞᱮᱠᱟ ᱯᱟᱵᱽᱞᱤᱠ ᱵᱷᱤᱲ ᱧᱮᱞ ᱛᱮᱯᱮ ᱮᱱᱡᱚᱭ ᱜᱮᱭᱟ ᱪᱮ? ᱟᱨ ᱱᱚᱣᱟ ᱫᱚ ᱴᱨᱮᱞᱟᱨ ᱠᱟᱱᱟ ᱵᱷᱟᱭ, ᱯᱤᱠᱪᱟᱨ ᱟᱵᱷᱤ ᱵᱟᱠᱤ ᱦᱮ ᱢᱮᱨᱮ ᱫᱳᱥᱛ᱾ ᱵᱟᱥ, ᱱᱚᱛᱮ ᱠᱚᱨᱮᱱᱟᱜ ᱥᱚᱯ ᱠᱚ ᱞᱟᱜᱟᱣ ᱧᱚᱜ ᱟᱠᱟᱱᱟ᱾ ᱟᱨ ᱱᱚᱰᱮᱱᱟᱜ ᱫᱚ ᱯᱟᱞᱮ ᱛᱮᱦᱮᱧ ᱱᱟᱜ ᱦᱩᱭᱩᱜᱼᱟ ᱡᱟᱦᱟᱸ ᱢᱮᱞᱳᱰᱤ᱾ ᱱᱩᱠᱩ ᱠᱚ ᱱᱟᱦᱟᱜ ᱠᱚ ᱦᱤᱡᱩᱜᱼᱟ, ᱡᱟᱦᱟᱸ ᱠᱚᱯᱮ ᱴᱷᱤᱠᱟᱹ ᱟᱠᱟᱫ ᱠᱚᱣᱟ, ᱧᱮᱞ ᱠᱚᱯᱮ ᱟᱨ ᱴᱷᱤᱠᱟᱹ ᱠᱚᱯᱮ᱾ ᱟᱨ ᱵᱷᱟᱭ, ᱤᱥᱢᱮ ᱠᱩᱪ ᱠᱟᱨ ᱱᱟᱦᱤ ᱥᱟᱠᱛᱮ ᱦᱟᱢ ᱥᱚᱵ᱾ ᱟᱨ ᱱᱚᱰᱮ ᱫᱚ ᱱᱟᱦᱟᱜ ᱮᱱᱴᱨᱤ ᱯᱚᱭᱮᱱᱴ ᱡᱟᱦᱟᱸ ᱡᱟᱱᱛᱟᱲ ᱞᱟᱹᱜᱤᱫ ᱛᱮ᱾ ᱪᱚᱞ, ᱦᱚᱲ ᱵᱷᱤᱲ ᱢᱟ ᱛᱟᱵᱚᱱ ᱱᱚᱜᱼᱚᱭ ᱱᱚᱝᱠᱟ ᱜᱮᱯᱮ ᱧᱮᱞ ᱠᱮᱜᱼᱟ᱾ ᱠᱩᱥᱟ ᱠᱩᱥᱤ ᱠᱟᱛᱮ ᱟᱞᱮ ᱞᱮ ᱯᱟᱨᱚᱢ ᱦᱮᱡ ᱟᱠᱟᱱᱟ᱾ ᱮᱱ ᱨᱮᱦᱚᱸ ᱵᱷᱤᱛᱨᱤ ᱨᱮ ᱥᱮᱱᱚᱜ ᱨᱮᱱᱟᱜ ᱴᱨᱟᱭ ᱦᱮᱱᱟᱜ ᱜᱮᱭᱟ᱾ ᱟᱨ ᱵᱩᱨᱩ ᱫᱮᱡ ᱠᱟᱛᱮ ᱨᱩᱣᱟᱹᱲ ᱦᱩᱭᱩᱜᱼᱟ᱾ ᱪᱮᱫ ᱯᱮ ᱢᱮᱱᱟ ᱯᱟᱵᱽᱞᱤᱠ? ᱮᱱᱡᱚᱭ ᱯᱮ ᱜᱟᱭᱥ᱾ ᱪᱚᱞᱚ, ᱟᱨᱚ ᱡᱟᱹᱥᱛᱤ ᱵᱟᱝ ᱵᱤᱞᱚᱢ ᱠᱟᱛᱮ ᱦᱟᱸᱰᱮ ᱜᱮᱵᱚᱱ ᱥᱮᱴᱮᱨᱚᱜᱼᱟ ᱢᱟᱲᱟᱝ᱾ ᱱᱚᱰᱮ ᱛᱟᱵᱚᱱ ᱞᱮ ᱵᱟᱹᱜᱤ ᱦᱚᱴᱚ ᱟᱫᱟ᱾ ᱮᱠᱪᱩᱭᱮᱞᱤ ᱪᱮᱛᱟᱱ ᱥᱮᱫ ᱟᱞᱟᱣᱰ ᱵᱟᱹᱱᱩᱜᱼᱟ᱾ ᱛᱚ ᱫᱮᱠᱷᱛᱮ ᱦᱮᱸ ᱪᱮᱛᱟᱱ ᱵᱤᱱᱟᱹ ᱪᱚᱯᱚᱞ ᱟᱛᱮ ᱱᱟᱦᱟᱜ ᱨᱟᱠᱟᱵ ᱨᱮᱱᱟᱜ ᱞᱮ ᱴᱨᱟᱭᱮᱜᱼᱟ᱾ ᱟᱬᱜᱚ ᱨᱩᱣᱟᱹᱲ ᱠᱟᱜ ᱞᱮᱭᱟ ᱠᱚ ᱟᱫᱷᱟ ᱠᱷᱚᱡᱟᱜ ᱵᱷᱟᱭ᱾ ᱡᱷᱚᱜᱽᱲᱟ ᱯᱷᱚᱜᱽᱲᱟ ᱦᱩᱭ ᱜᱚᱫ ᱮᱱᱟ ᱟᱨ ᱫᱟᱞ ᱛᱟᱯᱟᱢ ᱦᱚᱸ ᱛᱟᱦᱮᱸ ᱠᱚᱜ ᱜᱮᱭᱟ᱾ ᱟᱫᱚ ᱪᱮᱫ ᱦᱚᱸ ᱵᱟᱝ ᱠᱟᱱᱟ᱾ पता रहता है। ᱪᱚᱞᱚ, ᱡᱟᱦᱟᱸ ᱛᱤᱱᱟᱹᱜ ᱱᱟᱦᱟᱜ ᱞᱮ ᱨᱟᱠᱟᱵ ᱯᱮ ᱠᱟᱱᱟ, ᱵᱷᱤᱰᱤᱭᱳ ᱱᱟᱦᱟᱜ ᱧᱮᱞ ᱯᱮ᱾ ᱜᱟᱭᱤᱥ, ᱤᱧ ᱢᱟ ᱮᱠᱮᱱ ᱠᱟᱴᱟ ᱛᱮ ᱛᱟᱵᱚᱱ ᱵᱟᱹᱧ ᱛᱟᱲᱟᱢ ᱠᱮᱭᱟ, ᱟᱨ ᱡᱩᱛᱟ ᱢᱟᱠᱚ ᱚᱪᱚ ᱚᱪᱚ ᱠᱮᱫ ᱞᱮᱭᱟ᱾ ᱟᱹᱰᱤ ᱵᱟᱡᱮ ᱮᱱᱟ᱾ ᱪᱚᱞᱚ, ᱦᱩᱭᱱᱟ᱾ ᱡᱤᱛᱱᱟ ᱦᱳ ᱥᱟᱠᱮ, ᱩᱱᱟᱹᱜ ᱱᱟᱦᱟᱜ ᱧᱮᱞ ᱦᱩᱭᱩᱜᱼᱟ, ᱮᱠᱥᱯᱞᱳᱨ ᱦᱩᱭᱩᱜᱼᱟ, ᱫᱟᱬᱟ ᱦᱩᱭᱩᱜᱼᱟ᱾ ᱟᱨᱦᱚᱸ ᱦᱟᱱᱛᱮ ᱪᱮᱛᱟᱱ ᱨᱟᱠᱟᱵ ᱨᱮᱱᱟᱜ ᱵᱟᱹᱠᱤ ᱦᱮᱱᱟᱜ ᱜᱮᱭᱟ᱾ ᱦᱟᱱᱠᱩ ᱜᱤᱫᱽᱨᱟᱹ ᱠᱚ ᱫᱷᱚᱨᱟᱜ ᱠᱟᱱᱟ ᱵᱷᱤᱛᱨᱤ ᱪᱮᱛᱟᱱ ᱥᱮᱫ ᱠᱚᱨᱮ᱾ ᱚᱠᱟ ᱥᱮᱫ ᱛᱮᱵᱚᱱ ᱨᱟᱠᱟᱵ ᱠᱟᱱᱟ? ᱦᱮᱸ, ᱵᱟᱹᱧ ᱵᱟᱲᱟᱭᱟ᱾ ᱩᱱᱠᱩ ᱯᱟᱞᱚᱱ ᱠᱟᱛᱮ ᱦᱟᱱᱠᱩ ᱫᱷᱚᱨᱟᱭᱮᱫ ᱠᱚ ᱫᱚᱧ᱾ ᱟᱫᱚ ᱯᱤᱪᱷᱮ ᱯᱤᱪᱷᱮ᱾ ᱜᱟᱭᱤᱥ, ᱦᱟᱱᱮ ᱜᱟᱰᱟ, ᱦᱟᱱᱛᱮ ᱨᱮ ᱜᱟᱰᱟ ᱦᱮᱱᱟᱜᱼᱟ ᱱᱟᱦᱟᱜ ᱛᱟᱵᱚᱱ᱾ ᱚᱱᱟ ᱜᱟᱰᱟ ᱜᱮ ᱱᱟᱦᱟᱜ ᱟᱞᱮ ᱥᱮᱫ ᱦᱚᱸ ᱥᱮᱱ ᱟᱠᱟᱱᱟ᱾ ᱟᱨ ᱚᱱᱟ ᱜᱟᱰᱟ ᱜᱮ ᱰᱤᱵᱷᱟᱭᱤᱰ ᱟᱠᱟᱱᱟ, ᱵᱟᱠᱷᱟᱱ ᱫᱚ ᱦᱩᱱᱟᱹᱝ ᱤᱱᱟᱹ ᱜᱟᱰᱟ ᱯᱟᱨᱚᱢᱮᱱ ᱠᱷᱟᱱ ᱜᱮ ᱱᱚᱰᱮ ᱦᱩᱱᱟᱹᱝ ᱦᱮᱡ ᱫᱟᱲᱮᱭᱟᱜ ᱨᱮᱱᱟᱜ ᱪᱟᱱᱥ ᱢᱮᱱᱟᱜᱼᱟ᱾ ᱜᱟᱰᱟ ᱯᱟᱨᱚᱢ ᱨᱮᱜᱮ ᱟᱹᱛᱩ ᱢᱮᱱᱟᱜᱼᱟ᱾ ᱵᱟᱴ ᱜᱟᱰᱟ ᱜᱮ ᱰᱤᱵᱷᱟᱭᱤᱰ ᱟᱠᱟᱫ ᱞᱮᱭᱟ ᱟᱨ ᱫᱟᱜ ᱯᱩᱨᱟᱹ ᱯᱮᱨᱮᱡ ᱟᱠᱟᱱᱟ᱾ ᱥᱳ, ᱚᱱᱟ ᱠᱷᱟᱹᱛᱤᱨ ᱛᱮ ᱱᱟᱦᱟᱜ ᱚᱱᱮ ᱚᱱᱠᱟᱭᱮᱱᱟ᱾ ᱟᱹᱰᱤ ᱥᱟᱺᱜᱤᱧ ᱛᱮ ᱟᱹᱪᱩᱨᱮᱫ ᱞᱮᱭᱟ᱾ ᱪᱷᱳᱴᱳ ᱥᱟᱵ ᱛᱚᱨᱟᱭ ᱵᱤᱱ, ᱚᱠᱟ ᱥᱮᱫ ᱠᱚᱨᱮ ᱵᱟᱠᱷᱟᱱ ᱫᱷᱩᱞᱟᱹᱭᱮᱭᱟ᱾ ᱡᱤᱢ ᱴᱷᱤᱠ ᱟᱠᱟᱫ ᱵᱷᱟᱭ, ᱫᱷᱩᱞᱟᱹᱭ ᱟᱠᱟᱫᱮ ᱠᱷᱟᱱᱮ ᱟᱹᱰᱤ ᱯᱨᱚᱵᱞᱮᱢ ᱦᱩᱭ ᱡᱟᱭᱮ᱾ ᱰᱟᱭᱨᱮᱠᱴ ᱯᱮᱥᱮᱱᱴ ᱵᱟᱪᱮ᱾ Patient. Okay, okay, enjoy it. ᱪᱟᱹᱠᱨᱤ ᱣᱟᱞᱟ, ᱮᱢᱚᱱ ᱛᱷᱚᱲᱤ ᱪᱟᱹᱠᱨᱤ᱾ ᱜᱤᱫᱽᱨᱟᱹ ᱯᱤᱫᱽᱨᱟᱹ ᱯᱩᱨᱟᱹ ᱡᱚᱛᱚ ᱜᱮᱠᱚ ᱫᱮᱡᱚᱜ ᱠᱟᱱᱟ ᱛᱟᱵᱚᱱ ᱦᱟᱸᱜ᱾ ᱦᱟᱸᱰᱮ ᱢᱚᱧᱡᱩᱞ ᱫᱚ ᱪᱮᱛᱟᱱ ᱨᱮ ᱦᱮᱱᱟᱜᱼᱟ, ᱜᱟᱭᱤᱥ᱾ ᱟᱨ ᱯᱩᱨᱟᱹ ᱴᱚᱯ ᱨᱟᱠᱟᱵ ᱠᱟᱛᱮ ᱱᱟᱦᱟᱜ ᱤᱧ ᱫᱮᱠᱷᱟᱣ ᱟᱯᱮᱭᱟ ᱪᱮᱫ ᱵᱷᱤᱭᱩ ᱚᱠᱟ ᱞᱮᱠᱟ ᱦᱮᱱᱟᱜᱼᱟ ᱢᱮᱱᱛᱮ᱾ ᱫᱮᱞᱟ, ᱫᱮᱞᱟ, ᱦᱤᱡᱩᱜ ᱢᱮ ᱪᱷᱳᱴᱳ᱾ ᱱᱚᱜᱼᱚ ᱱᱚᱝᱠᱟ ᱧᱮᱞ ᱯᱮ, ᱜᱩᱢᱯᱷᱟ, ᱜᱩᱢᱯᱷᱟ, ᱵᱷᱟᱭ᱾ ᱡᱟᱦᱟᱸ ᱛᱤᱱᱟᱹᱜ ᱜᱮ ᱯᱨᱚᱵᱞᱮᱢ ᱦᱩᱭᱩᱜ, ᱦᱮᱡ ᱫᱚ ᱦᱩᱭᱩᱜ ᱠᱟᱱᱟ ᱵᱷᱟᱭ᱾ ᱮᱠᱪᱩᱭᱮᱞᱤ, ᱥᱚᱨᱤ, ᱦᱟᱱᱟ ᱯᱟᱥᱴᱟ ᱛᱮ, ᱦᱟᱱᱟ ᱯᱟᱥᱴᱟ ᱛᱮ ᱟᱹᱰᱤ ᱜᱟᱱ ᱟᱨᱦᱚᱸ᱾ ᱟᱫᱚ ᱦᱟᱸᱰᱮ ᱫᱚ ᱚᱱᱮ ᱞᱚᱥᱴᱚ ᱯᱟᱨᱚᱢ ᱦᱩᱭᱩᱜᱼᱟ᱾ ᱵᱷᱟᱭ ᱥᱟᱵ᱾ ᱨᱚᱠ ᱠᱞᱟᱢᱵᱤᱝ ᱦᱚᱸ ᱢᱮᱱᱟᱜᱼᱟ᱾ ᱦᱮᱸ? ᱨᱚᱠ ᱠᱞᱟᱢᱵᱤᱝ ᱫᱷᱤᱨᱤ ᱨᱟᱠᱟᱵᱟ᱾ ᱣᱟᱣ᱾ ᱡᱟᱸᱜᱟ ᱨᱮ ᱢᱩᱡ ᱮᱜᱮᱨ ᱠᱤᱫᱤᱧᱟ, ᱜᱟᱭᱤᱥ᱾ ᱦᱟᱱᱛᱮ ᱧᱮᱞ ᱯᱮ᱾ Look at the view, guys. ᱟᱵᱚ ᱟᱹᱛᱩ ᱫᱷᱚᱨᱟᱜ ᱠᱟᱱᱟ ᱥᱮ ᱵᱟᱝ? ᱦᱮᱸ, ᱦᱟᱱᱮ ᱫᱮ᱾ ᱦᱟᱱᱮ ᱫᱚ, ᱦᱟᱱᱮ, ᱦᱟᱱᱮ, ᱦᱟᱱᱮ᱾ ᱦᱳᱭ, ᱦᱳᱭ᱾ ᱟᱨᱮ ᱵᱷᱟᱭ᱾ ᱛᱟᱦᱞᱮ ᱩᱰᱟᱹᱜ ᱟᱵᱚᱱ, ᱩᱰᱟᱹᱜ ᱟᱵᱚᱱ ᱛᱟᱦᱞᱮ᱾ ᱫᱮᱞᱟ ᱱᱚᱰᱮ ᱤᱭᱟᱹ ᱟᱵᱚ ᱛᱚ ᱞᱟᱦᱟ ᱵᱟᱪᱮ᱾ ᱯᱷᱞᱟᱭᱤᱝ ᱥᱩᱴ ᱞᱟᱜᱟᱣ ᱠᱟᱛᱮ ᱫᱮᱞᱟ᱾ ᱚᱸᱰᱮ ᱡᱟᱦᱟᱸ ᱨᱮᱜᱮ ᱡᱟᱭᱜᱟᱢ ᱧᱟᱢᱮᱜᱼᱟ᱾ ᱦᱚᱸ, ᱴᱷᱤᱠ ᱜᱮ᱾ ᱚᱠᱟ ᱛᱮᱢ ᱪᱟᱞᱟᱜ ᱠᱟᱱᱟ ᱚᱱᱛᱮ ᱫᱚ? All the best. ᱥᱮᱸᱜᱮᱞ ᱥᱤᱧ ᱞᱟᱹᱜᱤᱫ ᱛᱮ᱾ ᱥᱮᱸᱜᱮᱞ ᱥᱤᱧ ᱫᱚ ᱵᱟᱝ, ᱟᱫᱚ ᱵᱟᱠᱷᱟᱱ ᱱᱚᱰᱮ ᱠᱷᱚᱱ ᱨᱤᱴᱟᱨᱱ ᱨᱩᱣᱟᱹᱲᱚᱜᱼᱟ᱾ ᱤᱧ ᱜᱮ ᱮᱴᱟᱜ ᱥᱮᱫ ᱤᱧ ᱪᱟᱞᱟᱜ ᱠᱟᱱᱟ᱾ ᱱᱚᱜᱼᱚᱭ ᱱᱚᱰᱮ ᱤᱧ ᱛᱷᱚᱲᱟ ᱞᱮᱯᱲᱟᱭᱮᱱᱟ ᱡᱮ ᱪᱮᱫ? ᱢᱟ ᱜᱟᱭᱤᱥ, ᱧᱮᱞ ᱯᱮ ᱛᱟᱵᱚᱱ, ᱱᱤᱛᱚᱜ ᱢᱤᱫᱴᱟᱝ ᱜᱩᱢᱯᱷᱟ ᱨᱮ ᱱᱟᱜ ᱵᱚᱞᱚ ᱦᱩᱭᱩᱜ ᱠᱟᱱᱟ᱾ ᱣᱟᱣ᱾ ᱦᱟᱸᱰᱮ, ᱦᱟᱸᱰᱮ ᱧᱮᱞ ᱯᱮ, ᱦᱟᱸᱰᱮ, ᱦᱟᱸᱰᱮᱱᱟᱜ ᱥᱤᱱ ᱧᱮᱞ ᱯᱮ ᱢᱟ᱾ ᱪᱮᱫ ᱞᱮᱠᱟ ᱦᱩᱭᱩᱜ ᱠᱟᱱᱟ? ᱟᱨ ᱫᱮᱠᱷᱳ ᱵᱷᱟᱭ, ᱱᱚᱰᱮ ᱛᱟᱵ ᱦᱩᱭᱩᱜ ᱠᱟᱱᱟ guys. Okay, let's go. ᱳ ᱵᱷᱟᱭ ᱥᱟᱵ, खतरनाक सीन हो गया रे ᱵᱷᱟᱭ᱾ ᱦᱟᱭ ᱵᱷᱟᱭ, ᱩᱫᱽᱜᱟᱹᱨ ᱛᱮ ᱞᱚᱦᱚᱫ ᱩᱛᱟᱹᱨ ᱮᱱᱟᱹᱧ ᱛᱟᱵᱚᱱ᱾ अरे यार, इधर आओ, इधर। Finally. Okay, okay. ᱱᱚᱣᱟ ᱢᱟ ᱴᱨᱮᱞᱟᱨ ᱠᱟᱱᱟ, ᱯᱤᱠᱪᱟᱨ ᱟᱵᱷᱤ ᱵᱟᱠᱤ ᱦᱮ ᱵᱷᱟᱭ᱾ ᱦᱮᱸ, ᱯᱤᱠᱪᱟᱨ ᱟᱵᱷᱤ ᱵᱟᱠᱤ ᱦᱮ ᱛᱚ᱾ ᱵᱷᱟᱭ, ᱩᱫᱽᱜᱟᱹᱨ ᱪᱟᱵᱟᱭᱮᱱᱟᱹᱧ ᱜᱟᱭᱤᱥ ᱤᱧ ᱫᱚ᱾ ᱟᱨ ᱟᱞᱮᱨᱮᱱ ᱯᱟᱨᱴᱤ ᱠᱚᱦᱚᱸ ᱠᱚ ᱩᱫᱽᱜᱟᱹᱨ ᱟᱠᱟᱱ ᱜᱮᱭᱟ᱾ ᱟᱨ ᱞᱟᱸᱜᱟ ᱦᱚᱸ ᱵᱩᱡᱷᱟᱹᱣ ᱟᱠᱟᱱᱟ᱾ बट छोड़ेंगे नहीं। Okay, let's go. Finally. ᱟᱣ, ᱞᱟᱛᱟᱨ ᱨᱮᱱᱟᱜ ᱵᱷᱤᱭᱩ ᱮᱱᱡᱚᱭ ᱯᱮ ᱛᱟᱵᱚᱱ, ᱞᱟᱛᱟᱨ ᱪᱮᱫ ᱞᱮᱠᱟ ᱧᱮᱞᱚᱜ ᱠᱟᱱᱟ᱾ ᱱᱚᱣᱟ ᱢᱮᱦᱱᱚᱛ ᱞᱟᱹᱜᱤᱫ ᱮᱠ सब्सक्राइब तो बनता है भाई। ᱳᱠᱮ᱾ ᱚᱠᱟ ᱜᱟᱡᱟᱲ ᱥᱮᱫ ᱛᱮᱢ ᱦᱮᱡ ᱮᱱᱟ ᱪᱷᱳᱴᱳ? ᱚᱱᱠᱟ ᱛᱮᱜᱮ ᱦᱮᱡ ᱮᱱᱟᱹᱧ᱾ ᱟᱨᱮ ᱵᱷᱟᱭ, ᱱᱚᱰᱮ ᱪᱮᱫ ᱪᱟᱹᱞᱩ ᱟᱠᱟᱱᱟ ᱵᱷᱟᱭ? ᱦᱮᱸ? इधर देखो गाइस, ᱪᱚᱞᱚ ᱠᱟᱹᱴᱤᱡ ᱚᱯᱷ ᱧᱚᱜᱮ ᱥᱠᱨᱤᱱ᱾ ᱟᱨᱦᱚᱸ ᱠᱤᱪᱷᱤ ᱟᱨᱦᱚᱸ ᱨᱟᱠᱟᱵ ᱦᱩᱭᱱᱟ᱾ ᱦᱟᱱᱮ ᱫᱚ ᱦᱟᱱᱮ ᱦᱟᱸᱰᱮ ᱦᱟᱸᱰᱮ ᱠᱩᱨᱤᱭᱟ᱾ ᱦᱟᱱᱮ ᱦᱟᱸᱰᱮ ᱦᱟᱸᱰᱮ ᱦᱟᱸᱰᱮ᱾ ᱦᱟᱱᱮ ᱛᱚᱨᱟ ᱦᱟᱱᱮ ᱦᱟᱱᱮ᱾ ᱪᱚᱞᱚ ᱵᱷᱟᱭ, ᱟᱨᱦᱚᱸ ᱠᱟᱹᱴᱤᱡ ᱢᱟᱹᱡᱤᱞ ᱥᱟᱨᱮᱡ ᱟᱠᱟᱱ ᱜᱮᱭᱟ, ᱫᱮᱞᱟ ᱵᱚᱱ᱾ ᱦᱤᱨᱟ ᱵᱮᱴᱟ, ᱤᱧᱟᱹᱜ ᱥᱟᱵᱟ ᱪᱮ? ᱪᱚᱞᱚ᱾ ᱭᱟ᱾ ᱨᱮ, ᱚᱸᱰᱮ ᱪᱮᱛᱟᱱ ᱨᱮ 50 ᱛᱚ ᱰᱤᱯ ᱥᱮ ᱧᱮᱞ ᱦᱤᱡᱩᱜᱼᱟ᱾ ᱦᱚᱲ ᱠᱚ ᱠᱚᱭᱚᱜ ᱤᱧ ᱨᱮᱦᱚᱸ ᱱᱟ᱾ ᱵᱟᱥ᱾ ᱦᱟᱱᱠᱟᱛᱮ? ᱰᱟᱭᱨᱮᱠᱴ ᱫᱚᱱ᱾ ᱱᱚᱝᱠᱟ ᱛᱮᱜᱮ ᱟᱨᱦᱚᱸ ᱥᱚᱦᱚᱡᱟ, ᱦᱟᱸᱰᱮ ᱫᱚ ᱛᱟᱹᱦᱩ ᱠᱚᱥᱴᱚᱜᱼᱟ᱾ ᱦᱳᱭ, ᱱᱚᱝᱠᱟ ᱛᱮᱜᱮ ᱵᱚᱱ ᱦᱤᱡᱩᱜᱼᱟ ᱱᱟᱦᱟᱜ᱾ ᱚᱨᱮ ᱵᱮᱴᱟ᱾ ᱳᱠᱮ᱾ ᱵᱷᱟᱭ, look, look at the view, guys. ᱡᱟᱦᱟᱸᱭ ᱠᱚᱯᱮ ᱦᱤᱡᱩᱜ ᱠᱟᱱᱟ, ᱵᱮᱥ ᱫᱷᱟᱨᱟ ᱛᱮ ᱦᱤᱡᱩᱜ ᱯᱮ ᱠᱟᱹᱴᱤᱡ, ᱡᱚᱛᱚ ᱦᱚᱲ ᱥᱴᱨᱤᱠᱴ ᱟᱛᱮ᱾ ᱱᱤᱛᱚᱜ ᱱᱚᱰᱮ ᱱᱟᱜ ᱨᱟᱠᱟᱵ ᱦᱩᱭᱩᱜᱼᱟ ᱯᱟᱨᱴᱤ᱾ ᱟᱞᱮᱭᱟᱜ ᱢᱟᱹᱡᱤᱞ ᱱᱚᱝᱠᱟᱛᱮ᱾ ᱟᱨ ᱯᱟᱞᱮ ᱯᱩᱨᱟᱹ ᱯᱷᱟᱭᱱᱟᱞ ᱥᱴᱮᱯ ᱱᱟᱜ ᱞᱮ ᱨᱟᱠᱟᱵ ᱯᱩᱨᱟᱹᱜ ᱠᱟᱱᱟ᱾ ᱴᱚᱯ ᱮᱱᱰ ᱫᱚ ᱵᱩᱨᱩ, ᱟᱨ ᱟᱞᱮ ᱡᱚᱛᱚ ᱵᱩᱨᱩ ᱪᱮᱛᱟᱱ ᱨᱮᱞᱮ ᱦᱮᱡ ᱮᱱᱟ᱾ ᱯᱩᱥᱯᱟ ᱵᱟᱹᱵᱩ, ᱪᱮᱫ ᱞᱮᱠᱟ ᱚᱵᱚᱥᱛᱟ ᱦᱩᱭᱱᱟ ᱞᱟᱹᱭ ᱢᱮ? ᱩᱫᱽᱜᱟᱹᱨ ᱮᱱᱟᱞᱮ᱾ ᱩᱫᱽᱜᱟᱹᱨ ᱮᱱᱟᱞᱮ᱾ ᱟᱹᱰᱤ ᱯᱩᱨᱟᱹ ᱠᱷᱟᱛᱚᱢ᱾ ᱡᱟᱦᱟᱸ ᱛᱤᱱᱟᱹᱜ ᱫᱟᱜ ᱧᱩ ᱟᱛᱮ ᱞᱮ ᱦᱮᱡ ᱟᱠᱟᱱᱟ ᱥᱮ, ᱟᱫᱷᱟ ᱫᱚ ᱚᱰᱚᱠ ᱪᱟᱵᱟᱭᱮᱱᱟ ᱜᱟᱭᱤᱥ᱾ ᱟᱨ ᱡᱚᱛᱚ ᱫᱷᱟᱨᱟ ᱠᱚ ᱨᱟᱠᱟᱵ ᱵᱟᱲᱟ ᱟᱠᱟᱱᱟ, ᱟᱞᱮ ᱦᱚᱸ ᱯᱞᱟᱱ ᱞᱮᱫ ᱞᱮ ᱨᱟᱠᱟᱵ ᱜᱮ, ᱛᱚ ᱯᱷᱟᱭᱱᱟᱞᱤ ᱨᱟᱠᱟᱵ ᱟᱠᱟᱱᱟᱞᱮ᱾ ᱟᱨ ᱵᱩᱨᱩ ᱠᱷᱚᱱᱟᱜ ᱞᱟᱛᱟᱨ ᱥᱮᱫᱟᱜ ᱵᱷᱤᱭᱩ ᱧᱮᱞ ᱯᱮ ᱛᱟᱵᱚᱱ᱾ ᱟᱨᱮ ᱥᱚᱨᱤ ᱜᱟᱭᱤᱥ, ᱱᱚᱰᱮ ᱫᱚ ᱚᱱᱠᱟ ᱜᱮ ᱦᱮᱱᱟᱜᱼᱟ ᱵᱷᱟᱭ, ᱛᱟᱹᱠᱤᱡ ᱛᱟᱹᱯᱟᱹᱠᱤᱡ ᱛᱩᱠᱩᱡ ᱡᱚᱛᱚᱣᱟᱜ ᱜᱮ ᱱᱟᱦᱟᱜ ᱟᱵᱮᱞᱮᱵᱚᱞ ᱦᱮᱱᱟᱜᱼᱟ᱾ ᱴᱮᱱᱥᱚᱱ ᱞᱮᱱᱮ ᱠᱟ ᱱᱟᱦᱤ, ᱴᱮᱱᱥᱚᱱ ᱞᱮᱱᱮ ᱠᱟ ᱱᱟᱦᱤ᱾ ᱦᱟᱱᱠᱩ ᱧᱮᱞ ᱠᱚᱯᱟ ᱠᱟᱹᱴᱤᱡ, ᱱᱚᱜᱼᱚ ᱱᱚᱝᱠᱟ ᱛᱮ ᱯᱟᱨᱚᱢᱟ᱾ ᱪᱟᱸᱫᱚ ᱛᱟᱵᱚᱱ ᱱᱚᱰᱮ ᱦᱮᱱᱟᱭᱟ ᱟᱨ ᱟᱵᱚ ᱫᱚ ᱱᱚᱰᱮ᱾ Okay guys, so thank you. Finally ᱯᱟᱨᱚᱢ ᱵᱟᱲᱟᱭᱮᱱᱟᱞᱮ ᱜᱟᱭᱤᱥ᱾ ᱮᱱᱡᱚᱭ᱾ ᱟᱨ ᱱᱚᱣᱟ ᱠᱚᱨᱮ ᱫᱚ ᱪᱮᱫ ᱠᱟᱱᱟ ᱱᱚᱰᱮ ᱫᱚ? ओ भाव, इधर देखो यार। भाई, फिसल गया तो गया। ᱦᱟᱸᱰᱮ ᱠᱚ ᱪᱷᱩᱴᱟᱹᱣ ᱟᱠᱟᱱ ᱜᱮᱭᱟ, ᱯᱟᱨᱚᱢ ᱠᱷᱟᱛᱟᱨᱱᱟᱠ ᱥᱤᱥᱴᱮᱢ ᱵᱷᱟᱭ᱾ ᱚᱠᱟ ᱠᱚᱨᱮ? ᱚᱱᱟ ᱵᱷᱤᱛᱨᱤ ᱠᱚᱨᱮ? ᱦᱮᱸ? ᱦᱳᱭ, ᱤᱧ ᱵᱟᱰᱟᱭᱟ, ᱢᱤᱫ ᱫᱷᱟᱣ ᱤᱧ ᱦᱮᱡ ᱛᱟᱦᱮᱱ, ᱰᱷᱩᱸᱰᱤ ᱛᱤᱧ ᱯᱟᱨᱚᱢ ᱟᱠᱟᱱᱟ᱾ ᱦᱟᱱᱟ ᱯᱟᱥᱴᱟ ᱨᱮ ᱠᱤᱪᱷᱩ ᱦᱚᱲ ᱦᱮᱱᱟᱜ ᱠᱚᱣᱟ ᱵᱷᱟᱭ, ᱟᱨ ᱟᱵᱚ ᱱᱚᱣᱟ ᱯᱟᱥᱴᱟ ᱨᱮ ᱟᱹᱰᱤ ᱜᱟᱱ ᱢᱮᱦᱱᱚᱛ ᱦᱩᱭᱱᱟ᱾ ᱢᱮᱦᱱᱚᱛ ᱫᱚ ᱵᱟᱝᱟ ᱵᱷᱟᱭ, ᱢᱟᱱᱮ ᱢᱚᱡᱟ, ᱢᱚᱥᱛᱤ ᱟᱨ ᱩᱫᱽᱜᱟᱹᱨ ᱦᱚᱸ ᱦᱮᱡ ᱮᱱᱟ᱾ ᱟᱪᱪᱷᱟ, ᱦᱟᱱᱟ ᱯᱟᱥᱴᱟ ᱫᱚ ᱟᱵᱚ ᱵᱟᱵᱚ ᱪᱟᱞᱟᱜᱼᱟ᱾ ᱦᱮᱸ, ᱱᱚᱛᱮ ᱠᱷᱚᱡᱟᱜ ᱜᱮ ᱟᱵᱚᱣᱟᱜ ᱴᱚᱯ ᱢᱟ ᱦᱮᱡ ᱮᱱ ᱜᱮᱭᱟ ᱵᱚᱱ᱾ ᱦᱚᱸ᱾ ᱟᱨ ᱨᱩᱣᱟᱹᱲ ᱦᱩᱭᱩᱜᱼᱟ᱾ ᱡᱟᱹᱥᱛᱤ ᱵᱟᱵᱚ ᱤᱭᱟᱹᱭᱟ᱾ ᱟᱵᱚ ᱮᱠᱥᱯᱮᱨᱤᱢᱮᱱᱴ ᱵᱟᱞᱟ ᱵᱚᱱ ᱵᱟᱝ ᱠᱟᱱᱟ᱾ ᱥᱚᱨᱤ, ᱥᱚᱨᱤ, ᱥᱚᱨᱤ᱾ ᱦᱟᱱᱟ ᱯᱟᱥᱴᱟ ᱫᱚ ᱵᱟᱵᱚ ᱪᱟᱞᱟᱜᱼᱟ᱾ ᱦᱟᱱᱟ ᱯᱟᱥᱴᱟ ᱵᱟᱵᱚ ᱪᱟᱞᱟᱜᱼᱟ᱾ ᱫᱤᱱᱟᱹ ᱵᱟᱠᱷᱟᱱ ᱟᱬᱜᱚ ᱛᱮᱵᱚᱱ ᱞᱟᱸᱜᱟᱜᱼᱟ᱾ ᱢᱟᱱᱮ ᱟᱹᱭᱩᱵ ᱩᱛᱟᱹᱨᱚᱜᱼᱟ ᱵᱚ ᱥᱮ᱾ ᱭᱟ, ᱭᱟ, ᱟᱹᱰᱤ ᱠᱷᱟᱛᱟᱨᱱᱟᱠ ᱜᱟᱹᱲᱤ ᱞᱮᱠᱟᱱ ᱵᱷᱤᱰᱤᱭᱳ ᱱᱟᱦᱟᱜ ᱯᱮ ᱧᱮᱞᱟ ᱛᱟᱵᱚᱱ᱾ ᱜᱟᱹᱲᱤ ᱞᱮᱠᱟ ᱵᱟᱨᱭᱟ ᱯᱮᱭᱟ ᱡᱟᱸᱜᱟ ᱛᱮ ᱛᱟᱲᱟᱢ ᱦᱩᱭᱩᱜ ᱠᱟᱱᱟ, ᱵᱟᱨᱭᱟ ᱡᱟᱸᱜᱟ ᱟᱨ ᱢᱤᱫᱴᱟᱝ ᱛᱤ᱾ ᱦᱟᱸᱰᱮ ᱢᱤᱫᱴᱟᱝ ᱛᱟᱞᱮ ᱚᱠᱟᱭᱮᱱᱟᱭ? ᱟᱨᱮ, ᱚᱠᱟ ᱥᱮᱫ ᱛᱮᱢ ᱦᱮᱡ ᱮᱱᱟ? ᱱᱚᱝᱠᱟᱛᱮ? ᱦᱳᱭ᱾ अरे, एक ठो थंबनेल चाहिए अपन को। ᱦᱮᱸ? ᱦᱳᱭ᱾ ᱛᱚ ᱜᱟᱭᱥ, 1 ᱢᱤᱱᱤᱴ ᱛᱟᱭᱚᱢ ᱯᱮ, ᱛᱟᱦᱞᱮ ᱛᱷᱟᱢᱵᱱᱮᱞ ᱞᱮ ᱩᱴᱷᱟᱹᱣᱟ ᱟᱨ ᱧᱟᱯᱟᱢ ᱦᱩᱭᱩᱜᱼᱟ᱾ ᱜᱟᱭᱥ, ᱧᱮᱞ ᱢᱟ, look at the view, check the view. Okay, slider. ᱜᱚᱴᱟ ᱵᱩᱨᱩ ᱟᱨ ᱵᱩᱨᱩ᱾ ᱯᱟᱭ ᱦᱟᱱᱟ ᱵᱩᱨᱩ ᱫᱚ ᱯᱟᱞᱮ ᱵᱟᱠᱚ ᱫᱮᱡᱚᱜᱼᱟ, ᱦᱟᱱᱛᱮᱱᱟᱜ ᱠᱚᱫᱚ ᱵᱟᱝᱟ᱾ ᱟᱨ ᱟᱞᱮ ᱫᱚ ᱱᱚᱛᱮ ᱨᱮ ᱮᱱᱡᱚᱭ ᱵᱟᱞᱟ᱾ ᱮᱱᱡᱚᱭ ᱢᱮ᱾ ᱱᱤᱛᱚᱜ ᱩᱛᱟᱹᱨ ᱱᱟ ᱦᱟᱣᱟ ᱠᱟᱹᱴᱤᱡ ᱨᱮᱭᱟᱲ ᱫᱷᱟᱨᱟ ᱵᱟᱡᱟᱣ ᱮᱱᱟ᱾ ᱳ ᱵᱷᱟᱭ, ᱠᱷᱟᱛᱟᱨᱱᱟᱠ᱾ ᱧᱮᱞ ᱯᱮ, ᱫᱩᱱᱤᱭᱟᱹ ᱠᱚ ᱚᱠᱟ ᱞᱮᱠᱟ ᱧᱮᱞᱚᱜ ᱠᱟᱱᱟ, ᱨᱚᱝᱜᱤᱱ ᱨᱚᱝᱜᱤᱱ, ᱪᱮᱦᱨᱟ ᱜᱮ ᱪᱮ ᱵᱟᱝ, ᱜᱨᱤᱱ ᱮᱱᱰ ᱜᱨᱤᱱ᱾ ᱳᱠᱮ, ᱥᱳ ᱮᱱᱡᱚᱭ᱾ ᱡᱚᱛᱚ ᱞᱮᱠᱟᱱ ᱟᱵᱟᱭᱞᱮᱵᱚᱞ ᱦᱮᱱᱟᱜᱼᱟ, ᱢᱟᱱᱮ ᱧᱮᱞ ᱨᱮᱱᱟᱜ, ᱧᱮᱞ ᱡᱚᱝ ᱨᱮᱱᱟᱜ᱾ ᱜᱟᱭᱤᱡ, ᱥᱮᱴᱮᱨ ᱦᱩᱭᱱᱟ ᱪᱮᱛᱟᱱ ᱴᱚᱯ᱾ ᱟᱨ ᱞᱟᱥᱴ ᱨᱮ ᱵᱷᱤᱰᱤᱭᱳ ᱧᱮᱞ ᱦᱩᱭᱩᱜ ᱠᱟᱱᱟ᱾ ᱟᱞᱮ ᱱᱚᱰᱮ ᱡᱮ ᱵᱟᱨᱭᱟ ᱯᱮᱭᱟ ᱵᱷᱤᱰᱤᱭᱳ ᱥᱩᱴ ᱟᱠᱟᱱᱟ, ᱛᱟᱦᱚᱞᱮ ᱟᱹᱰᱤ ᱞᱚᱥ ᱜᱤᱧ ᱵᱩᱡᱷᱟᱹᱣ ᱠᱮᱜᱼᱟ, ᱵᱩᱡᱷᱟᱹᱣ ᱢᱟ᱾ ᱟᱫᱚ ᱯᱟᱞᱮ ᱚᱱᱟ ᱵᱷᱤᱛᱟᱹᱨ ᱨᱮᱜᱮ ᱤᱱᱠᱞᱩᱰ ᱟᱠᱟᱱᱟ, ᱵᱟᱭ ᱢᱮᱱᱚᱜᱚᱜ ᱠᱟᱱᱟ ᱪᱮ ᱥᱩᱴ ᱜᱮ ᱵᱟᱭ ᱥᱩᱴ ᱟᱠᱟᱱᱟ᱾ ᱠᱚᱠᱞᱚᱭ ᱞᱮᱠᱟ ᱵᱟᱠᱷᱟᱱ ᱵᱷᱤᱰᱤᱭᱳ ᱱᱚᱛᱮ ᱦᱟᱭ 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 ᱟᱨ ᱪᱮᱫ ᱦᱚᱸ ᱵᱟᱹᱱᱩᱜᱼᱟ ᱵᱷᱟᱭ᱾ ᱠᱷᱟᱛᱟᱨᱱᱟᱠ᱾ ᱟᱨ ᱱᱤᱛᱚᱜ ᱟᱬᱜᱚ ᱱᱟᱦᱟᱜ ᱱᱚᱰᱮ ᱠᱷᱚᱱᱟᱜ ᱦᱮᱱᱟᱜᱼᱟ᱾ ᱟᱬᱜᱚ ᱟᱬᱜᱚ ᱛᱮ ᱟᱹᱭᱩᱵ ᱩᱛᱟᱹᱨᱚᱜ ᱟᱞᱮ᱾ ᱠᱟᱹᱡ ᱫᱷᱟᱨᱟ ᱫᱩᱲᱩᱵ ᱵᱟᱲᱟ ᱧᱚᱜ ᱠᱟᱱᱟᱞᱮ, ᱠᱟᱹᱴᱤᱡ ᱡᱤᱨᱟᱹᱣ ᱵᱟᱲᱟ ᱧᱚᱜ ᱠᱟᱛᱮ ᱟᱨᱚ ᱩᱴᱷᱟᱹᱣ ᱦᱩᱭᱩᱜᱼᱟ᱾ ᱟᱨ ᱠᱟᱹᱴᱤᱡ ᱞᱮ ᱡᱤᱢ ᱧᱚᱜᱟ᱾ ᱪᱮᱫᱟᱜ ᱥᱮ ᱡᱚᱛᱚ ᱵᱚᱰᱤ ᱵᱤᱞᱰᱟᱨ ᱨᱮᱱᱟᱜ ᱞᱟᱹᱭᱟ, ᱠᱷᱟᱹᱞᱤ ᱤᱧ ᱪᱷᱟᱲᱟ ᱠᱟᱛᱮ᱾ ᱟᱵᱚ ᱦᱚᱸ ᱛᱷᱚᱲᱟ ᱵᱚᱦᱩᱛ ᱵᱚᱰᱤ ᱵᱤᱞᱰᱟᱨ ᱫᱚ ᱵᱟᱝᱟ, ᱥᱚᱰᱤ ᱵᱤᱞᱰᱟᱨ᱾ ᱚᱱᱟ ᱫᱚ ᱟᱦᱟᱨ ᱠᱷᱚᱱᱟᱜ ᱡᱮ᱾ ᱟᱨ ᱢᱟ, ᱜᱚᱴᱟ ᱧᱮᱞ ᱧᱚᱜ ᱠᱚᱯᱮ ᱛᱟᱵᱚᱱ, ᱚᱠᱟ ᱠᱚᱨᱮ ᱚᱠᱚᱭ ᱪᱮᱫ ᱠᱚᱠᱚ ᱪᱮᱠᱟᱭᱟ, ᱡᱚᱛᱚ ᱠᱟᱹᱴᱤᱡ ᱱᱳᱴᱤᱥ ᱧᱚᱜ ᱠᱚᱯᱮ᱾ ᱜᱚᱴᱟ ᱠᱮᱢᱨᱟ ᱨᱮᱱᱟᱜ ᱟᱹᱪᱩᱨ ᱧᱚᱜ ᱧᱮᱞᱚᱜ ᱠᱟᱱᱟ᱾ ᱢᱳᱥᱚᱢ ᱢᱟ ᱥᱩᱦᱟᱱᱟ ᱥᱩᱦᱟᱱᱟ ᱦᱩᱭ ᱟᱠᱟᱱᱟ᱾ ᱢᱤᱫᱴᱟᱝ ᱢᱤᱫᱴᱟᱝ ᱛᱮ ᱡᱚᱛᱚ ᱠᱟᱹᱴᱤᱡ ᱧᱮᱞ ᱠᱚᱯᱮ᱾ ᱚᱠᱚᱭ ᱠᱚ ᱡᱩᱫᱤ ᱯᱮ ᱴᱷᱤᱠᱟᱹ ᱟᱠᱟᱫ ᱠᱚᱣᱟ, ᱟᱯᱮ ᱠᱚᱢᱮᱱᱴ ᱠᱟᱛᱮ ᱞᱟᱹᱭ ᱯᱮ᱾ ᱟᱨ ᱡᱟᱦᱟᱸᱭ ᱠᱚ ᱡᱩᱫᱤ ᱱᱚᱣᱟ ᱵᱷᱤᱰᱤᱭᱳ ᱨᱮ ᱦᱮᱱᱟᱜ ᱯᱮᱭᱟ, ᱤᱱᱟᱹᱠᱷᱟᱱ ᱟᱯᱮ ᱦᱚᱸ ᱞᱟᱹᱭ ᱫᱟᱲᱮᱭᱟᱜᱼᱟ ᱯᱮ, ᱟᱞᱮ ᱞᱮ ᱛᱟᱦᱮᱸᱭᱟ ᱢᱮᱱᱛᱮ ᱵᱷᱤᱰᱤᱭᱳ ᱵᱷᱤᱛᱟᱹᱨ᱾ ᱱᱚᱣᱟ ᱯᱟᱥᱴᱟ ᱫᱚ ᱚᱱᱠᱟ ᱵᱟᱹᱱᱩᱜ ᱠᱚᱣᱟ᱾ ᱦᱳᱭ᱾ ᱮᱠᱥᱚᱱ᱾ ᱱᱚᱰᱮ ᱯᱷᱟᱫᱟ ᱡᱟᱭᱜᱟ ᱧᱮᱞᱚᱜ ᱠᱟᱱᱟ᱾ ᱵᱟᱥ, ᱱᱚᱰᱮ ᱠᱟᱹᱴᱤᱡ ᱦᱟᱣᱟ ᱵᱮᱥ ᱵᱟᱡᱟᱜ ᱠᱟᱱᱟ᱾ ᱚᱱᱟ ᱠᱚ ᱢᱮᱛᱟᱜᱼᱟ᱾ ᱚᱱᱟ ᱤᱭᱟᱹ ᱣᱟᱞᱟ, ᱨᱤᱭᱮᱞ ᱣᱟᱞᱟ ᱯᱷᱳᱴᱳ ᱛᱤᱧ ᱞᱟᱜᱟᱣ ᱢᱮ᱾ ᱨᱤᱭᱮᱞ ᱣᱟᱞᱟ ᱯᱷᱳᱴᱳ᱾ ᱚᱱᱟ ᱫᱮᱠᱷᱟᱣ ᱧᱚᱜ ᱢᱮ, ᱮᱯᱥ ᱫᱮᱠᱷᱟᱣ ᱧᱚᱜ ᱢᱮ᱾ ᱱᱚᱝᱠᱟ ᱜᱮ ᱯᱷᱟᱭᱫᱟ ᱵᱟᱠᱷᱟᱱ ᱪᱮᱫ ᱞᱮᱠᱟ ᱦᱩᱭᱩᱜᱼᱟ? ᱵᱮᱱᱟᱣ ᱟᱠᱟᱫ᱾ ᱢᱮᱦᱱᱚᱛ ᱠᱟᱛᱮᱢ ᱵᱮᱱᱟᱣ ᱟᱠᱟᱫ᱾ ᱥᱚ, ᱟᱵᱚ ᱫᱚ 2030 ᱨᱮ ᱪᱮᱫ ᱵᱚᱱ ᱪᱤᱠᱟᱹᱭᱟ? ᱵᱟᱯᱞᱟ ᱦᱩᱭᱩᱜ? ᱟᱨ ᱱᱤᱭᱟᱹ 30 ᱫᱚ? ᱵᱷᱤᱰᱤᱭᱳ ᱚᱱᱟ ᱠᱚ ᱞᱟᱜᱟᱣ ᱧᱚᱜ ᱠᱟᱱ ᱫᱚ ᱢᱚᱥᱞᱟ ᱠᱟᱛᱷᱟ ᱠᱚ᱾ ᱚᱱᱟ ᱠᱚ ᱞᱟᱜᱟᱣ᱾ ᱚ, ᱚᱱᱟ ᱫᱚ ᱱᱟᱜ ᱢᱤᱢᱥ ᱧᱟᱢᱚᱜ ᱫᱚ ᱛᱟᱵᱚᱱ᱾ ᱟᱵᱚ ᱪᱮᱫ ᱦᱚᱸ ᱵᱟᱵᱚ ᱟᱹᱜᱩ ᱞᱮᱫ ᱡᱚᱢ ᱵᱟᱠᱷᱨᱟ᱾ ᱤᱫᱷᱟᱨ ᱠᱷᱟᱭᱮᱸᱜᱮ, ᱱᱚᱰᱮ ᱢᱟ ᱴᱷᱤᱠ ᱜᱮᱭᱟ ᱵᱷᱟᱭ᱾ 90, 94, 95, 98, 100, 101, 102, 103, 104, 105᱾ ᱟᱪᱪᱷᱟ, ᱱᱟᱧ ᱠᱟᱣᱩᱱᱴᱟ ᱫᱚᱲᱦᱟ᱾ ᱛᱟᱞᱟ ᱨᱮ ᱠᱟᱹᱴᱤᱡ ᱥᱠᱤᱯ ᱦᱟᱛᱟᱲ ᱠᱟᱜ, ᱵᱟᱠᱷᱟᱱ ᱵᱟᱹᱧ ᱞᱮᱠᱷᱟ ᱫᱟᱲᱮᱭᱟᱜ ᱠᱟᱱᱟ ᱩᱱᱟᱹᱜ ᱜᱷᱟᱹᱲᱤᱡ᱾ 108, 109, 110, 102। 205। भाई साहब, ये हुई ना बात भाई। कंपटीशन करना है क्या किसी को? ᱱᱤᱛᱚᱜ ᱮᱲᱮ ᱮᱲᱮ ᱦᱤᱡᱩᱜ ᱠᱟᱱ ᱜᱮᱭᱟ᱾ ᱚᱸᱰᱮ ᱥᱮᱸᱜᱮᱞ ᱠᱤᱱ ᱜᱷᱟᱥᱟᱣ ᱛᱮ᱾ ᱚᱸᱰᱮ ᱫᱚᱱ ᱯᱟᱨᱚᱢ ᱮᱱ ᱜᱟᱡᱟᱲ ᱨᱮ᱾ ᱟᱢ ᱢᱟ ᱢᱟᱲᱟᱝ ᱟᱠᱟᱱᱟ ᱛᱩᱯᱷᱟᱱ ᱞᱮᱠᱟ, ᱟᱞᱮ ᱞᱮ ᱛᱟᱭᱚᱢ ᱟᱠᱟᱱᱟ᱾ ᱥᱩᱨᱚᱡᱽ ᱨᱚᱠᱥ᱾ ᱯᱷᱟᱭᱱᱟᱞ ᱛᱟᱵᱚᱱ ᱠᱚᱢᱯᱞᱤᱴ ᱮᱱᱟ, ᱢᱟᱱᱮ ᱠᱚᱢᱯᱞᱤᱴ ᱮᱱᱟ ᱛᱷᱚᱲᱤ ᱡᱟᱦᱟᱱᱟᱜ ᱜᱮ ᱵᱟᱭ ᱠᱚᱢᱯᱞᱤᱴ ᱟᱠᱟᱱᱟ ᱵᱷᱟᱭ᱾ ᱟᱨ ᱱᱤᱛᱚᱜ ᱞᱮ ᱟᱬᱜᱚᱱᱟ᱾ ᱟᱹᱰᱤ ᱜᱟᱱ ᱞᱮ ᱮᱱᱡᱚᱭ ᱠᱮᱜᱼᱟ ᱪᱮᱛᱟᱱ ᱨᱮ, ᱟᱨ ᱦᱚᱲ ᱦᱚᱸᱠᱚ ᱮᱱᱡᱚᱭ ᱠᱮᱜᱼᱟ ᱵᱷᱟᱭ᱾ ᱟᱨ ᱫᱮᱞᱟ ᱱᱤᱛᱚᱜ ᱫᱚ ᱡᱟᱣᱨᱟ ᱦᱩᱭᱩᱜᱼᱟ᱾ ᱢᱚᱧᱡᱤᱞ ᱛᱟᱵᱚᱱ ᱞᱟᱛᱟᱨ ᱥᱮᱫ ᱱᱤᱛᱚᱜ ᱫᱚ᱾ ᱟᱨ ᱞᱟᱛᱟᱨ ᱠᱚᱨᱮᱱᱟᱜ ᱵᱷᱤᱭᱩ ᱠᱚ ᱱᱚᱜᱼᱚᱭ ᱱᱚᱝᱠᱟ ᱧᱮᱞᱚᱜ ᱠᱟᱱᱟ᱾ ᱚᱱᱟ ᱥᱟᱭᱤᱰ ᱨᱮᱫᱚ ᱱᱟᱦᱟᱜ ᱟᱞᱮ ᱟᱹᱛᱩ ᱜᱮ ᱦᱮᱱᱟᱜᱼᱟ, ᱚᱱᱟ ᱥᱟᱭᱤᱰ ᱨᱮ᱾ ᱵᱟᱴ ᱚᱠᱟ ᱥᱮᱫ ᱨᱮ ᱦᱮᱱᱟᱜᱼᱟ, ᱱᱚᱛᱮ ᱵᱷᱤᱛᱤᱨ ᱨᱮ ᱚᱠᱟ ᱥᱮᱫ ᱨᱮ ᱦᱮᱱᱟᱜᱼᱟ, ᱚᱱᱟ ᱵᱟᱞᱮ ᱵᱟᱲᱟᱭᱟ ᱵᱷᱟᱭ᱾ ᱦᱮᱱᱟᱜᱼᱟ ᱱᱚᱛᱮ ᱨᱮᱜᱮ᱾ ᱪᱚᱞᱚ, ᱞᱟᱛᱟᱨ ᱥᱮᱫ ᱟᱬᱜᱚ ᱦᱩᱭᱩᱜᱼᱟ, ᱚᱱᱟ ᱨᱮᱱᱟᱜ ᱜᱮ ᱱᱟᱦᱟᱜ ᱟᱯᱮ ᱠᱚ ᱵᱷᱤᱰᱤᱭᱳ ᱠᱞᱤᱯ ᱧᱮᱞ ᱯᱮ ᱟᱨ ᱮᱱᱡᱚᱭ ᱯᱮ ᱛᱟᱵᱚᱱᱟ᱾ ᱛᱚ, ᱱᱤᱛᱚᱜ ᱯᱮ ᱧᱮᱞᱮᱜᱼᱟ, ᱱᱚᱣᱟ ᱫᱚ ᱱᱟᱦᱟᱜ ᱛᱮᱦᱮᱧᱟᱜ ᱞᱟᱥᱴ ᱠᱟᱱᱟ ᱟᱨ ᱱᱤᱭᱟᱹ 2025 ᱨᱮᱱᱟᱜ ᱡᱟᱱᱛᱷᱟᱲ ᱫᱚ ᱪᱟᱵᱟᱭᱮᱱᱟ᱾ ᱟᱨ ᱧᱟᱯᱟᱢ ᱟᱵᱚᱱ 2026 ᱨᱮ ᱟᱨᱦᱚᱸ ᱱᱚᱝᱠᱟ ᱜᱮ ᱱᱟᱦᱟᱜ᱾ ᱟᱯᱮ ᱠᱚᱱᱴᱤᱱᱤᱭᱩ ᱛᱟᱵᱚᱱ ᱵᱷᱤᱰᱤᱭᱳ ᱨᱮ ᱥᱟᱯᱳᱨᱴ ᱮᱢᱚᱜ ᱯᱮ, ᱮᱸᱰᱮᱠᱷᱟᱱ ᱱᱚᱝᱠᱟ ᱜᱮ ᱵᱷᱤᱰᱤᱭᱳ ᱞᱮ ᱟᱹᱜᱩ ᱵᱟᱲᱟᱭᱟ ᱟᱨ ᱟᱯᱮ ᱦᱚᱸ ᱧᱮᱞ ᱠᱟᱛᱮ ᱯᱮ ᱮᱱᱡᱚᱭ ᱵᱟᱲᱟᱭᱟ᱾ ᱳᱠᱮ, let's ᱜᱳ᱾ ᱱᱚᱝᱠᱟ ᱛᱮ ᱱᱟᱦᱟᱜ ᱱᱤᱛᱚᱜ ᱫᱚ ᱟᱬᱜᱚ ᱨᱮᱱᱟᱜ ᱦᱮᱱᱟᱜᱼᱟ ᱯᱟᱞᱮ, ᱛᱚ ᱱᱚᱝᱠᱟ ᱛᱮᱜᱮ ᱯᱟᱞᱮᱱ, ᱟᱨ ᱦᱟᱱᱛᱮ ᱱᱟᱦᱟᱜ ᱟᱬᱜᱚ ᱦᱩᱭᱩᱜᱼᱟ᱾ ᱱᱚᱰᱮ ᱟᱬᱜᱚᱱᱟ᱾ ᱛᱟᱵᱚ ᱦᱚᱧ ᱵᱟᱝ᱾ ᱱᱚᱜᱼᱚ ᱱᱚᱝᱠᱟ ᱫᱚᱱ ᱟᱛᱮ ᱟᱬᱜᱚ ᱦᱩᱭᱩᱜ ᱠᱟᱱᱟ ᱱᱤᱛᱚᱜ ᱫᱚ᱾ ᱴᱤᱠᱤᱴ ᱢᱮᱱᱟᱜᱼᱟ᱾ ᱜᱟᱭᱥ, ᱟᱬᱜᱚᱱ ᱠᱟᱱᱟᱭ ᱱᱤᱛᱚᱜ᱾ ᱱᱤᱛᱚᱜ ᱞᱮ ᱟᱬᱜᱚᱱᱟ ᱱᱤᱛᱚᱜ᱾ ᱟᱹᱰᱤ ᱵᱟᱝ ᱴᱷᱤᱠ᱾ ᱚᱠᱟᱭᱮᱱᱟᱭ? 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 ᱟᱨᱮ ᱭᱟᱨ, ᱱᱮ ᱱᱚᱣᱟ ᱥᱟᱵ ᱵᱤᱱ᱾ ᱛᱚ, ᱱᱚᱜᱼᱚᱭ ᱱᱟᱦᱟᱜ, ᱱᱚᱜᱼᱚᱭ ᱱᱚᱝᱠᱟ ᱱᱤᱛᱚᱜ ᱱᱚᱰᱮ ᱟᱬᱜᱚ ᱨᱮᱱᱟᱜ ᱯᱨᱚᱥᱮᱥ ᱯᱮ ᱧᱮᱞᱮᱫᱼᱟ ᱪᱮ ᱛᱟᱵᱚᱱ? ᱳᱠᱮ, let's ᱜᱳ, ᱣᱟᱨᱰᱮᱱ᱾ ᱥᱳ, ᱯᱷᱟᱭᱱᱟᱞᱤ ᱵᱨᱳ, ᱞᱟᱛᱟᱨ ᱟᱬᱜᱚ ᱦᱩᱭᱮᱱᱟ, ᱥᱮᱴᱮᱨ ᱦᱩᱭᱮᱱᱟ᱾ ᱟᱨ ᱟᱬᱜᱚᱱ ᱨᱮᱱᱟᱜ ᱵᱷᱤᱰᱤᱭᱳ ᱫᱚ ᱛᱟᱦᱮᱱ ᱵᱟᱭ ᱛᱟᱦᱮᱸ᱾ ᱛᱚ, ᱱᱤᱛᱚᱜ ᱟᱞᱮ ᱵᱩᱴ ᱞᱮ ᱯᱟᱱᱛᱮᱭᱟ, ᱥᱩ ᱚᱠᱟ ᱨᱮᱞᱮ ᱵᱟᱹᱜᱤ ᱟᱠᱟᱫᱼᱟ, ᱯᱟᱪᱷᱮ ᱚᱠᱚᱭ ᱠᱚ ᱤᱫᱤ ᱠᱟᱛᱮ ᱠᱚ ᱩᱴᱷᱟᱹᱣ ᱮᱱᱟ᱾ ᱪᱮᱛᱟᱱ ᱨᱮ ᱢᱮᱱᱟᱜ ᱱᱚᱛᱮ ᱨᱮ ᱛᱟᱞᱮ ᱱᱩᱠᱩ ᱦᱮᱱᱟᱜ ᱠᱚᱣᱟ, ᱪᱮᱛᱟᱱ ᱨᱮᱦᱚᱸ ᱯᱟᱞᱮ ᱦᱮᱱᱟᱜ ᱠᱚᱣᱟ᱾ We don't know, bro. ᱥᱮᱱᱟ᱾ ᱡᱚᱛᱟ ᱴᱷᱮᱱ ᱵᱚᱱ ᱥᱮᱴᱮᱨ ᱮᱱᱟ ᱥᱮ? Happy birthday to you. ᱟᱵᱟ ᱦᱮᱱᱟᱜ ᱪᱮ ᱵᱟᱝᱟ? ᱦᱮᱱᱟᱜ ᱪᱮ? ᱦᱮᱸᱥᱮ? ᱱᱚᱣᱟ ᱠᱚᱵᱚᱱ ᱞᱟᱜᱟᱣ ᱧᱚᱜ ᱞᱮᱜᱮ ᱠᱟᱹᱴᱤᱡ, ᱡᱟᱸᱜᱟ ᱠᱚ ᱦᱟᱹᱥᱩ ᱪᱟᱵᱟ ᱠᱟᱱᱟ᱾ ᱥᱳ ᱠᱟᱹᱴᱤᱡ ᱣᱮᱴ ᱯᱮ ᱛᱟᱵᱚᱱᱟ᱾ ᱯᱷᱟᱭᱱᱟᱞᱤ ᱧᱟᱢ ᱠᱮᱜᱼᱟ ᱞᱮ ᱛᱟᱦᱞᱮ ᱡᱚᱛᱟ ᱠᱚ ᱟᱨ ᱦᱚᱨᱚᱜ ᱵᱟᱲᱟ ᱦᱩᱭᱱᱟ᱾ ᱱᱤᱛᱚᱜ ᱫᱚ ᱞᱟᱛᱟᱨ ᱥᱮᱫ ᱟᱬᱜᱚ ᱦᱩᱭᱩᱜᱼᱟ᱾ ᱟᱨ ᱞᱟᱛᱟᱨ ᱨᱮᱱᱟᱜ ᱵᱷᱤᱭᱩ ᱠᱟᱹᱴᱤᱡ ᱧᱮᱞ ᱧᱚᱜ ᱯᱮ, ᱱᱟᱭᱤᱴ ᱴᱟᱭᱤᱢ ᱚᱠᱟ ᱞᱮᱠᱟ ᱧᱮᱞᱚᱜ ᱠᱟᱱᱟ᱾ ᱦᱟᱯᱮ ᱤᱧ ᱜᱮ ᱦᱚᱨ ᱠᱟᱹᱴᱤᱡ ᱧᱮᱞ ᱧᱚᱜ ᱞᱮᱜᱮ᱾ ᱦᱮᱸ, ᱱᱚᱜᱼᱚᱭ ᱱᱚᱝᱠᱟ ᱧᱮᱞ ᱯᱮ ᱛᱟᱵᱚᱱ ᱞᱟᱛᱟᱨ ᱨᱮᱱᱟᱜ ᱵᱷᱤᱭᱩ, ᱦᱮᱸ᱾ ᱳᱠᱮ, let's ᱜᱳ᱾ ᱟᱨ ᱞᱮ ᱪᱟᱞᱟᱣ ᱧᱚᱜᱼᱟ᱾ ᱱᱤᱛᱚᱜ ᱫᱚ ᱵᱷᱤᱰᱤᱭᱳ ᱥᱩᱴ ᱵᱟᱭ ᱴᱷᱤᱠᱟ, ᱟᱨ ᱟᱬᱜᱚ ᱯᱩᱨᱟᱹᱣ ᱠᱟᱛᱮ ᱱᱟᱜ ᱵᱷᱤᱰᱤᱭᱳ ᱥᱩᱴ ᱦᱩᱭᱩᱜᱼᱟ᱾ ᱯᱷᱟᱭᱱᱟᱞᱤ ᱛᱟᱵᱚᱱ ᱵᱚᱸᱜᱟ ᱡᱟᱭᱜᱟ ᱥᱮᱴᱮᱨ ᱦᱩᱭᱮᱱᱟ᱾ ᱳᱠᱮ, ᱟᱨ ᱛᱟᱲᱟᱢ ᱦᱚᱸ ᱪᱟᱹᱞᱩ ᱟᱠᱟᱱ ᱜᱮᱭᱟ᱾ ᱢᱚᱧᱡᱤᱞ ᱟᱵᱷᱤ ᱵᱟᱠᱤ ᱦᱮ᱾ ᱞᱟᱛᱟᱨ ᱨᱮᱱᱟᱜ ᱵᱷᱤᱭᱩ ᱱᱚᱜᱼᱚᱭ ᱱᱚᱝᱠᱟ, ᱞᱟᱭᱤᱴ ᱠᱚᱛᱮ ᱧᱮᱞ ᱧᱚᱜ ᱯᱮ, ᱪᱮᱛᱟᱱ ᱠᱷᱚᱱᱟᱜ ᱞᱟᱛᱟᱨ ᱚᱠᱟ ᱞᱮᱠᱟ ᱧᱮᱞᱚᱜ ᱠᱟᱱᱟ᱾ ᱟᱨ ᱱᱚᱰᱮ ᱱᱟᱜ ᱥᱤᱲᱤ ᱴᱷᱮᱱ ᱞᱮ ᱥᱮᱴᱮᱨ ᱦᱩᱭᱱᱟ, ᱡᱟᱦᱟᱸ ᱨᱮᱠᱚ ᱵᱚᱸᱜᱟᱭᱟ ᱚᱱᱟ ᱥᱩᱨ᱾ ᱛᱚ ᱱᱤᱛᱚᱜ ᱟᱬᱜᱚ ᱦᱩᱭᱩᱜᱼᱟ᱾ ᱱᱚᱰᱮ ᱱᱟᱜ ᱱᱚᱜᱼᱚ ᱱᱚᱣᱟ ᱵᱷᱤᱛᱟᱹᱨ ᱱᱟᱜ ᱦᱮᱱᱟᱜᱼᱟ, ᱚᱱᱠᱟᱛᱮ ᱡᱟᱦᱟᱸ ᱵᱚᱞᱚ ᱟᱠᱟᱱᱟ ᱡᱮ ᱥᱤᱲᱤ, ᱛᱚ ᱚᱱᱟ ᱵᱷᱤᱛᱟᱹᱨ ᱴᱷᱮᱱ ᱱᱟᱜ ᱠᱚ ᱵᱚᱸᱜᱟᱭᱟ ᱮᱠᱪᱩᱭᱮᱞᱤ ᱫᱚ᱾ ᱚᱸᱰᱮ ᱡᱟᱦᱟᱸ ᱠᱷᱚᱱᱟᱜ ᱦᱚᱲ ᱠᱚ ᱚᱰᱚᱠᱚᱜ ᱠᱟᱱᱟ, ᱚᱸᱰᱮ ᱠᱷᱚᱱᱟᱜ ᱠᱚ ᱵᱚᱸᱜᱟᱭᱟ, ᱵᱚᱸᱜᱟ ᱞᱟᱹᱜᱤᱫ ᱠᱚ ᱵᱚᱞᱚᱱᱟ᱾ ᱛᱚ ᱳᱠᱮ, ᱱᱚᱜᱼᱚ ᱱᱚᱣᱟ ᱫᱷᱤᱨᱤ ᱠᱚ ᱧᱮᱞ ᱢᱟ, ᱱᱚᱜᱼᱚ ᱱᱚᱝᱠᱟ ᱢᱟᱨᱟᱝ ᱢᱟᱨᱟᱝ ᱫᱷᱤᱨᱤ ᱱᱚᱰᱮ ᱦᱮᱱᱟᱜᱼᱟ᱾ ᱟᱨ ᱳᱠᱮ, ᱫᱮᱞᱟ ᱵᱚᱱ ᱵᱷᱤᱛᱨᱤ ᱥᱮᱫ ᱟᱬᱜᱚ ᱦᱩᱭᱩᱜ ᱠᱟᱱᱟ, ᱛᱟᱨᱯᱚᱨ ᱱᱟᱜ ᱧᱟᱯᱟᱢ ᱦᱩᱭᱩᱜᱼᱟ᱾ ᱟᱞᱮ ᱥᱮᱴᱮᱨᱮᱱᱟ ᱞᱟᱛᱟᱨ, ᱟᱨ ᱪᱮᱛᱟᱱ ᱠᱷᱚᱱ ᱱᱮᱠᱥᱴ ᱱᱤᱛᱚᱜ ᱪᱮᱫ ᱡᱚᱢ ᱨᱮᱱᱟᱜ ᱯᱞᱟᱱ ᱢᱮᱱᱟᱜᱼᱟ ᱥᱮ ᱫᱟᱬᱟᱱ ᱧᱚᱜ ᱟᱞᱮ ᱢᱟᱨᱠᱮᱴ ᱠᱚ? ᱥᱮᱱᱚᱜ ᱠᱟᱱᱟᱞᱮ, ᱥᱮᱱᱚᱜ ᱠᱟᱱᱟᱞᱮ᱾ ᱟᱨ ᱯᱟᱨᱴᱤ ᱠᱚ ᱚᱠᱟ ᱥᱮᱫ ᱠᱚᱨᱮ ᱦᱮᱱᱟᱜ ᱠᱚᱣᱟ? ᱥᱳ ᱢᱟᱨᱠᱮᱴ ᱨᱮᱱᱟᱜ ᱵᱷᱤᱭᱩ ᱠᱚ ᱠᱟᱹᱴᱤᱡ ᱧᱮᱞ ᱧᱚᱜ ᱯᱮ ᱱᱤᱛᱚᱜ ᱚᱠᱟ ᱞᱮᱠᱟ᱾ ᱦᱚᱲ ᱠᱚ ᱱᱤᱛᱚᱜ ᱫᱚᱠᱚ ᱧᱤᱨ ᱵᱟᱲᱟᱜ ᱠᱟᱱᱟ ᱟᱨ ᱟᱞᱮ ᱦᱚᱸ ᱰᱤᱭᱩᱴᱤ ᱦᱩᱭᱩᱜᱼᱟ ᱧᱤᱨ, ᱟᱞᱮ ᱧᱤᱫᱟᱹ ᱫᱟᱬᱟ ᱵᱟᱞᱟ ᱞᱮ ᱵᱟᱝ ᱠᱟᱱᱟ, ᱧᱤᱫᱟᱹ ᱮᱱᱠᱷᱟᱱ ᱩᱴᱷᱟᱹᱣ ᱦᱩᱭᱩᱜᱼᱟ᱾ ᱪᱚᱞᱚ, let's ᱜᱳ, ᱢᱟᱲᱟᱝ ᱥᱮᱫ ᱫᱮᱞᱟ ᱦᱤᱡᱩᱜ ᱢᱟ᱾ ᱟᱨ ᱢᱟᱲᱟᱝ ᱥᱮᱫ ᱵᱷᱤᱭᱩ ᱱᱟᱜ ᱤᱱᱡᱚᱭ ᱯᱮ ᱛᱟᱵᱚᱱ᱾ ᱮᱠᱪᱩᱭᱮᱞᱤ ᱥᱚᱨᱤ ᱜᱟᱭᱤᱡ, ᱵᱷᱤᱰᱤᱭᱳ ᱵᱮᱱᱟᱣ ᱨᱮᱫᱚ ᱠᱟᱹᱴᱤᱡ ᱩᱭᱤᱠ ᱧᱚᱜ ᱜᱮ, ᱥᱳ ᱡᱟᱦᱟᱸ ᱛᱤᱱᱟᱹᱜ ᱡᱩᱫᱤ ᱵᱷᱩᱞ ᱠᱚ ᱡᱟᱦᱟᱱᱟᱜ ᱠᱚ ᱢᱮᱱᱟᱜᱼᱟ, ᱛᱚ ᱥᱟᱱᱟᱢ ᱠᱚ ᱛᱚ ᱚᱱᱟ ᱠᱚ ᱞᱟᱹᱜᱤᱫ ᱛᱮ ᱥᱚᱨᱤ᱾ ᱟᱨ ᱵᱷᱤᱰᱤᱭᱳ ᱮᱱᱡᱚᱭ ᱯᱮ ᱟᱯᱮ, ᱤᱱᱟᱹᱜ ᱜᱮ ᱟᱨ ᱪᱮᱫ ᱞᱮᱠᱟ᱾ ᱟᱨ ᱠᱩᱥᱤᱛᱮ ᱪᱮᱱᱮᱞ ᱥᱟᱵᱥᱠᱨᱟᱭᱤᱵ ᱧᱚᱜ ᱠᱟᱯᱮ ᱟᱨ ᱞᱟᱭᱤᱠ ᱯᱮ, ᱠᱚᱢᱮᱱᱴ ᱯᱮ, ᱥᱮᱭᱟᱨ ᱯᱮ᱾ ᱳᱠᱮ, ᱛᱚ ᱧᱟᱯᱟᱢ ᱵᱚᱱ ᱟᱨᱦᱚᱸ ᱠᱤᱪᱷᱤ ᱥᱟᱭᱤᱰ ᱨᱮ᱾ ᱱᱚᱣᱟ ᱥᱟᱭᱤᱰ ᱠᱚᱨᱮ ᱛᱟᱵᱚᱱ ᱢᱟᱨᱠᱮᱴ ᱞᱟᱜᱟᱣ ᱟᱠᱟᱱᱟ, ᱟᱨ ᱟᱵᱚᱣᱟᱜ ᱢᱟ ᱚᱱᱠᱟᱱ ᱤᱭᱟᱹ ᱜᱮ ᱵᱟᱹᱱᱩᱜᱼᱟ, ᱢᱟᱱᱮ ᱢᱟᱨᱠᱮᱴᱤᱝ ᱞᱮᱠᱟᱱ ᱡᱤᱱᱤᱥ ᱜᱮ ᱵᱟᱹᱱᱩᱜᱼᱟ ᱡᱮ ᱚᱠᱟ ᱱᱟᱜ ᱢᱟᱨᱠᱮᱴ ᱦᱩᱭᱩᱜᱼᱟ ᱢᱮᱱᱛᱮ᱾ ᱥᱳ ᱚᱱᱟ ᱠᱚᱨᱮ ᱫᱚ ᱱᱟᱦᱟᱜ ᱟᱵᱚ ᱵᱤᱥᱛᱤ ᱵᱟᱝ ᱵᱷᱤᱛᱨᱤ, ᱵᱤᱥᱛᱤ ᱵᱟᱝ ᱵᱚᱞᱚ ᱠᱟᱛᱮ ᱥᱤᱫᱷᱟᱹ ᱦᱚᱨ ᱦᱚᱨ ᱛᱮᱜᱮ ᱱᱤᱛᱚᱜ ᱫᱚ ᱵᱟᱨᱦᱮ ᱥᱮᱫ ᱚᱰᱚᱠ ᱦᱩᱭᱩᱜᱼᱟ᱾ ᱱᱚᱛᱮ ᱦᱚᱸ ᱢᱟᱨᱠᱮᱴ ᱮᱨᱤᱭᱟ ᱠᱟᱱᱟ, ᱱᱚᱛᱮ ᱨᱮᱦᱚᱸ ᱢᱟᱨᱠᱮᱴ ᱞᱟᱜᱟᱣ ᱠᱟᱱᱟ᱾ ᱥᱟᱞᱟ ᱱᱩᱠᱩ ᱴᱟᱲᱩᱝ ᱴᱟᱲᱩᱝ ᱜᱮᱭᱟ ᱠᱚ ᱱᱩᱠᱩ᱾ ᱵᱷᱟᱭ ᱥᱟᱵ, ᱩᱱᱠᱩ ᱠᱚ ᱰᱤᱥᱴᱟᱨᱵ ᱵᱟᱲᱟ ᱠᱟᱱᱟ ᱜᱟᱭᱥ᱾ ᱳᱠᱮ᱾ ᱪᱮᱫ ᱜᱤᱫᱽᱨᱟᱹ ᱠᱚ ᱮᱱᱮᱡ ᱡᱚᱝᱟ? ᱯᱷᱟᱭᱱᱟᱞᱤ ᱢᱟᱨᱠᱮᱴ ᱮᱨᱤᱭᱟ ᱱᱟᱜ ᱵᱚᱞᱚ ᱦᱩᱭᱱᱟ ᱟᱨ ᱱᱚᱝᱠᱟ ᱠᱚᱛᱮ ᱢᱟᱨᱠᱮᱴᱤᱝ ᱠᱚ ᱞᱟᱜᱟᱣ ᱵᱟᱲᱟ ᱧᱚᱜ ᱟᱠᱟᱱᱟ᱾ ᱱᱚᱣᱟ ᱠᱚᱫᱚ ᱡᱚᱛᱚ ᱠᱩᱲᱤ ᱞᱟᱹᱜᱤᱫ ᱜᱮ ᱟᱨ ᱟᱞᱮ ᱞᱟᱹᱜᱤᱫ᱾ ᱟᱨᱮ ᱵᱷᱟᱭ, ᱟᱭᱯᱷᱳᱱ 18 Pro Max᱾ Let's go. IPhone 18 Pro Max ᱮᱢ ᱤᱫᱤ ᱠᱟᱱᱟ ᱱᱮᱛᱟᱨ? 18 Pro Max ᱠᱤᱨᱤᱧ ᱟᱞᱮ᱾ ᱦᱳᱭ, ᱴᱷᱤᱠ ᱟᱪᱷᱮ᱾ ᱟᱞᱮ ᱱᱚᱣᱟ ᱠᱚᱨᱮ ᱫᱟᱬᱟ ᱵᱟᱲᱟᱭᱟ᱾ ᱛᱟᱦᱚᱞᱮ ᱡᱚᱛᱚ ᱦᱚᱲ ᱜᱮᱵᱚᱱ ᱪᱟᱞᱟᱜᱼᱟ ᱥᱮ ᱫᱮᱞᱟ? ᱡᱚᱛᱚ ᱵᱷᱟᱭ ᱠᱩᱲᱤᱭᱟᱜ ᱜᱮ ᱛᱟᱵᱚᱱ ᱥᱟᱢᱟᱱ ᱦᱮᱱᱟᱜᱼᱟ, ᱟᱨ ᱠᱚᱲᱟ ᱫᱚ ᱢᱟᱱᱮ ᱪᱷᱟᱲᱚ, ᱚᱱᱟ ᱵᱟᱠᱷᱨᱟ ᱛᱮ ᱪᱮᱫ ᱡᱤᱱᱤᱥ ᱦᱚᱸ ᱵᱟᱹᱱᱩᱜᱼᱟ᱾ ᱱᱚᱛᱮ ᱠᱚᱨᱮ ᱠᱤᱪᱷᱤ ᱯᱷᱳᱴᱳᱥ ᱠᱚ ᱦᱮᱱᱟᱜᱼᱟ, ᱟᱨ ᱱᱚᱛᱮ ᱠᱚᱨᱮ ᱫᱚ ᱟᱵᱚᱣᱟᱜ ᱴᱨᱮᱰᱤᱥᱚᱱᱟᱞ ᱠᱚᱥᱴᱤᱭᱩᱢ᱾ Wow, good. Okay, we are here, don't fear. ᱱᱚᱛᱮ ᱨᱮ ᱛᱟᱵᱚᱱ ᱠᱚᱲᱟ ᱜᱤᱫᱽᱨᱟᱹ ᱠᱚ ᱞᱟᱹᱜᱤᱫ ᱱᱚᱛᱮ ᱨᱮ, ᱟᱨ ᱱᱚᱰᱮ ᱫᱚ ᱧᱚᱜ ᱦᱩᱭᱩᱜᱼᱟ ᱯᱟᱞᱮ ᱛᱚ᱾ ᱥᱳ ᱜᱟᱭᱥ, ᱱᱤᱛᱚᱜ ᱛᱟᱵᱚᱱ ᱵᱷᱤᱰᱤᱭᱳᱧ ᱮᱱᱰ ᱠᱟᱜ ᱠᱟᱱᱟ᱾ ᱛᱮᱦᱮᱧᱟᱜ ᱵᱷᱤᱰᱤᱭᱳ ᱫᱚ ᱱᱤᱱᱟᱹᱜ ᱫᱷᱟᱨᱟ ᱜᱮ ᱛᱟᱦᱮᱱᱟ, ᱟᱨ ᱧᱟᱯᱟᱢ ᱵᱚᱱ ᱱᱚᱝᱠᱟ ᱜᱮ ᱦᱟᱸᱜ ᱱᱮᱠᱥᱴ ᱵᱷᱤᱰᱤᱭᱳ ᱨᱮ, ᱟᱨᱦᱚᱸ ᱤᱱᱴᱟᱨᱮᱥᱴᱤᱝ ᱵᱟᱞᱟ ᱵᱷᱤᱰᱤᱭᱳ ᱨᱮ᱾ ᱱᱤᱛᱚᱜ ᱫᱚ ᱠᱟᱹᱴᱤᱡ ᱮᱱᱡᱚᱭ ᱧᱚᱜ ᱦᱩᱭᱩᱜᱼᱟ, ᱟᱹᱰᱤ ᱜᱟᱱ ᱵᱷᱤᱰᱤᱭᱳ ᱵᱮᱱᱟᱣ ᱮᱱᱟ ᱟᱞᱮ᱾